ᱛᱤᱦᱤᱧ ᱟᱹᱫᱤᱵᱟᱹᱥᱤ ᱫᱤᱵᱚᱥ ᱱᱚᱣᱟ ᱫᱚ ᱪᱟᱨᱪᱟ ᱢᱮᱱᱟᱜ ᱜᱮᱭᱟ, ᱢᱮᱱᱠᱷᱟᱱ ᱱᱚᱣᱟ ᱟᱹᱫᱤᱵᱟᱹᱥᱤ ᱫᱤᱵᱚᱥ ᱢᱚᱛᱚ ᱛᱮ ᱟᱵᱚᱣᱟᱜ ᱵᱷᱟᱹᱞᱟᱹᱭ ᱥᱮ ᱵᱷᱟᱨᱯᱟᱹᱭ ᱫᱚ ᱵᱟᱝ ᱦᱩᱭ ᱫᱟᱲᱮᱭᱟᱜᱼᱟ᱾ ᱡᱟᱵ ᱛᱟᱠ ᱚᱱᱟ ᱤᱛᱤᱦᱟᱥ, ᱢᱮᱛᱟᱜ ᱢᱮ, ᱚᱠᱟ ᱟᱹᱫᱤᱵᱟᱹᱥᱤ ᱞᱟᱹᱜᱤᱫ ᱚᱠᱟ ᱠᱟᱹᱱᱩᱱᱤ ᱯᱨᱟᱣᱫᱷᱟᱱ ᱢᱮᱱᱟᱜᱼᱟ, ᱚᱱᱟ ᱠᱚ ᱡᱟᱵ ᱛᱟᱠ ᱟᱵᱚ ᱵᱟᱵᱚ ᱚᱫᱷᱭᱚᱱᱟ, ᱛᱚ ᱱᱚᱣᱟ ᱫᱤᱵᱚᱥ ᱢᱟᱱᱟᱣ ᱦᱚᱸ ᱱᱮ ᱦᱚᱲᱟᱜ ᱦᱩᱫᱤᱥ ᱨᱮᱧ ᱵᱩᱡᱷᱟᱹᱣ ᱮᱫᱟ ᱯᱟᱥᱮᱡ ᱵᱮᱨᱛᱷᱟᱜᱼᱟ᱾ ᱪᱮᱫᱟᱜ ᱛᱮ ᱟᱵᱚ ᱠᱟᱹᱱᱩᱱᱤ ᱯᱮᱸᱪ ᱥᱮ ᱠᱟᱹᱱᱩᱱᱤ ᱯᱨᱟᱣᱫᱷᱟᱱ ᱡᱟᱵ ᱛᱟᱠ ᱵᱟᱵᱚ ᱚᱫᱷᱭᱚᱱ ᱛᱩᱫᱟ ᱟᱨ ᱚᱱᱟ ᱢᱟᱫᱷᱭᱚᱢ ᱛᱮ ᱟᱵᱚ ᱟᱵᱚᱣᱟᱜ ᱦᱚᱠ ᱟᱨ ᱚᱫᱷᱤᱠᱟᱨ ᱵᱟᱵᱚ ᱞᱟᱹᱲᱦᱟᱹᱭᱟ, ᱛᱚ ᱟᱵᱚ ᱫᱚ ᱥᱣᱚᱛᱚ ᱟᱵᱚ ᱵᱤᱞᱤᱱᱚᱜ ᱥᱮᱫ ᱜᱮᱵᱚ ᱪᱟᱞᱟᱜᱼᱟ᱾ ᱱᱚᱰᱮ ᱦᱟᱸᱜ ᱤᱧ ᱢᱮᱱ ᱠᱮᱭᱟ, ᱡᱟᱦᱟᱸ ᱫᱚ ᱮᱱᱮᱡ ᱥᱮᱨᱮᱧ ᱨᱮᱭᱟᱜ ᱠᱟᱛᱷᱟ ᱨᱟᱠᱟᱵᱚᱜ ᱠᱟᱱᱟ᱾ ᱟᱫᱚ ᱮᱱᱮᱡ ᱥᱮᱨᱮᱧ ᱢᱟ ᱢᱤᱫᱴᱟᱝ ᱟᱵᱚ ᱥᱟᱱᱛᱟᱞ ᱦᱚᱯᱚᱱ ᱥᱮ ᱟᱹᱫᱤᱵᱟᱹᱥᱤ ᱠᱚᱣᱟᱜ ᱟᱵᱚᱣᱟᱜ ᱢᱤᱫᱴᱮᱡ ᱠᱟᱞᱪᱟᱨ ᱠᱟᱱᱟ᱾ ᱟᱫᱚ ᱪᱮᱫ ᱱᱚᱣᱟ ᱵᱚᱱ ᱤᱠᱟᱹ ᱠᱟᱜᱼᱟ ᱥᱮ ᱪᱮᱫ? ᱚᱱᱟ ᱢᱟ ᱥᱟᱹᱦᱤ ᱠᱟᱛᱷᱟ ᱠᱟᱱ ᱜᱮ, ᱠᱟᱞᱪᱟᱨ ᱢᱟ ᱠᱟᱱ ᱜᱮ, ᱢᱮᱱᱠᱷᱟᱱ ᱚᱠᱟ ᱨᱮᱵᱚᱱ ᱪᱤᱠᱟᱭᱮᱫᱟ? ᱛᱮᱦᱮᱧ ᱟᱵᱚ ᱥᱚᱨᱦᱟᱭ ᱨᱮ, ᱠᱟᱨᱟᱢ ᱨᱮ ᱚᱱᱠᱟᱱᱟᱜ ᱤᱭᱟᱹ ᱵᱟᱵᱚᱱ ᱪᱤᱠᱟᱭᱮᱫᱟ᱾ ᱛᱮᱦᱮᱧ ᱢᱟ ᱦᱟᱴᱟᱜ ᱢᱚᱧᱪ ᱨᱮᱵᱚᱱ ᱪᱤᱠᱟ ᱤᱫᱤᱭᱮᱫᱟ᱾ ᱵᱚᱞᱮ ᱚᱠᱟ ᱦᱤᱞᱳᱜ ᱚᱠᱛᱮᱢ ᱩᱨᱩᱢᱟ, ᱩᱱ ᱦᱤᱞᱳᱜ ᱟᱢᱮᱢ ᱩᱨᱩᱢᱚᱜᱼᱟ, ᱟᱨ ᱚᱠᱟ ᱦᱤᱞᱳᱜ ᱚᱠᱛᱮ ᱵᱟᱢ ᱩᱨᱩᱢᱟ, ᱩᱱ ᱦᱤᱞᱳᱜ ᱟᱢᱮᱢ ᱫᱷᱳᱠᱟᱜᱼᱟ᱾ ᱚᱱᱟᱛᱮ ᱴᱟᱭᱤᱢ, ᱢᱮᱱ ᱠᱟᱫᱟ ᱠᱚ, time is the most valuable ᱤᱭᱟᱹ, ᱵᱚᱞᱮ ᱚᱱᱟ ᱤᱭᱟᱹ ᱠᱟᱱᱟ ᱤᱱ ᱞᱟᱭᱤᱯᱷ᱾ ᱟᱹᱰᱤ ᱵᱷᱮᱞᱩᱭᱮᱵᱚᱞ ᱞᱟᱭᱤᱯᱷ ᱠᱟᱱᱟ᱾ ᱡᱩᱫᱤ ᱚᱱᱟ ᱟᱪᱟᱱᱟᱠ ᱩᱰᱩᱠ ᱞᱮᱱᱠᱷᱟᱱ ᱫᱩᱵᱟᱨᱟ ᱵᱟᱝ ᱨᱩᱣᱟᱹᱲᱚᱜᱼᱟ᱾ ᱚᱱᱟ ᱠᱟᱱ ᱜᱮᱭᱟ ᱛᱮᱦᱮᱧᱟᱜ ᱛᱷᱤᱢ ᱫᱚ ᱛᱟᱦᱮᱸ ᱠᱟᱱᱟ᱾ ᱡᱚᱦᱟᱨ ᱥᱟᱱᱟᱢ ᱠᱚ, ᱟᱨ ᱟᱯᱮ ᱯᱮ ᱧᱮᱧᱮᱞ ᱠᱟᱱᱟ ᱱᱚᱣᱟ ᱚᱱᱛᱚᱨ ᱟᱹᱨᱥᱤ ᱨᱮ᱾ ᱟᱨ ᱛᱮᱦᱮᱧ ᱤᱧᱤᱧ ᱥᱮᱴᱮᱨ ᱟᱠᱟᱱᱟ, ᱡᱟᱦᱟᱸ ᱫᱚ ᱛᱮᱦᱮᱧ ᱟᱵᱚ, ᱟᱯᱮ ᱡᱚᱛᱚ ᱦᱚᱲ ᱯᱮ ᱵᱟᱲᱟᱭ ᱜᱮᱭᱟ, ᱟᱵᱚ ᱵᱤᱥᱣᱚ ᱟᱹᱫᱤᱵᱟᱹᱥᱤ ᱫᱤᱵᱚᱥ ᱵᱚᱱ ᱢᱟᱱᱟᱣᱮᱫ ᱠᱟᱱᱟ᱾ ᱟᱨ ᱵᱤᱥᱣᱚ ᱟᱹᱫᱤᱵᱟᱹᱥᱤ ᱫᱤᱵᱚᱥ ᱦᱤᱞᱳᱜ ᱜᱮ ᱛᱮᱦᱮᱧ ᱱᱚᱰᱮᱧ ᱦᱮᱡ ᱟᱠᱟᱱᱟ᱾ ᱟᱨ ᱱᱩᱠᱩ ᱯᱮ ᱧᱮᱞᱮᱫ ᱠᱚ, ᱱᱩᱠᱩ ᱟᱵᱚᱨᱮᱱ ᱢᱟᱱᱚᱛᱟᱱ ᱦᱚᱲ ᱱᱚᱰᱮ ᱠᱚ ᱫᱩᱲᱩᱵ ᱠᱟᱱᱟ᱾ ᱟᱫᱚ ᱟᱹᱠᱷᱤᱨ ᱱᱚᱣᱟ ᱟᱵᱚᱣᱟᱜ ᱱᱚᱣᱟ ᱵᱤᱥᱣᱚ ᱟᱹᱫᱤᱵᱟᱹᱥᱤ ᱫᱤᱵᱚᱥ ᱱᱚᱣᱟ ᱪᱮᱫ ᱠᱟᱱᱟ, ᱱᱚᱣᱟ ᱵᱚᱱ ᱵᱟᱲᱟᱭᱟ᱾ ᱟᱹᱠᱷᱤᱨ ᱫᱚ ᱡᱟᱦᱟᱸ ᱠᱚᱨᱮᱧ ᱧᱮᱞ ᱵᱟᱲᱟᱭᱮᱫᱟ, ᱟᱹᱰᱤ ᱩᱛᱟᱹᱨ ᱡᱟᱭᱜᱟ ᱨᱮ, ᱟᱹᱰᱤ ᱩᱛᱟᱹᱨ ᱡᱟᱭᱜᱟ ᱨᱮ ᱱᱚᱣᱟ ᱟᱹᱫᱤᱵᱟᱹᱥᱤ ᱫᱤᱵᱚᱥ ᱢᱟᱱᱟᱜ ᱠᱟᱱᱟ ᱟᱨ ᱦᱚᱲ ᱚᱸᱰᱮ ᱠᱚ ᱡᱟᱨᱣᱟᱜ ᱠᱟᱱᱟ᱾ ᱢᱮᱱᱠᱷᱟᱱ ᱡᱟᱦᱟᱸ ᱟᱵᱚ ᱟᱹᱫᱤᱵᱟᱹᱥᱤ ᱵᱚᱱ ᱞᱟᱹᱭᱟᱹᱜᱚᱜ ᱠᱟᱱᱟ, ᱢᱮᱱᱠᱷᱟᱱ ᱚᱱᱟ ᱦᱤᱥᱟᱹᱵ ᱛᱮ ᱦᱚᱲ ᱵᱟᱠᱚ ᱡᱟᱨᱣᱟᱜ ᱠᱟᱱᱟ᱾ ᱛᱮᱦᱮᱧ ᱦᱚᱸ ᱱᱚᱣᱟ ᱡᱟᱭᱜᱟ ᱨᱮ ᱠᱚᱢ ᱢᱟᱛᱨᱟ ᱨᱮᱜᱮ ᱦᱚᱲ ᱠᱚ ᱡᱟᱨᱣᱟ ᱟᱠᱟᱱᱟ, ᱟᱨ ᱡᱟᱭᱜᱟ ᱨᱮᱦᱚᱸ ᱧᱮᱞᱮᱫ ᱠᱚᱣᱟ ᱟᱹᱰᱤ ᱩᱛᱟᱹᱨ ᱠᱚᱢ ᱦᱚᱲ ᱠᱚ ᱡᱟᱨᱣᱟᱜ ᱠᱟᱱᱟ᱾ ᱱᱚᱣᱟᱛᱮ ᱤᱧᱤᱧ ᱵᱟᱲᱟᱭ ᱫᱟᱲᱮᱭᱟᱜ ᱠᱟᱱᱟ ᱡᱮ ᱯᱟᱥᱮᱡ ᱱᱚᱣᱟ ᱟᱹᱫᱤᱵᱟᱹᱥᱤ ᱫᱤᱵᱚᱥ ᱪᱮᱫ ᱠᱟᱱᱟ, ᱟᱹᱠᱷᱤᱨ ᱱᱚᱣᱟ ᱪᱮᱫ ᱠᱷᱟᱹᱛᱤᱨ ᱵᱚᱱ ᱢᱟᱱᱟᱣ ᱮᱫᱟ, ᱪᱮᱫᱟᱜ ᱵᱚᱱ ᱢᱟᱱᱟᱣ ᱮᱫᱟ, ᱱᱚᱣᱟ ᱨᱮᱭᱟᱜ ᱵᱟᱰᱟᱭ ᱵᱟᱹᱱᱩᱜᱼᱟ᱾ ᱟᱹᱠᱷᱤᱨ ᱡᱟᱦᱟᱸᱭ ᱜᱮ ᱡᱟᱦᱟᱸ ᱡᱟᱭᱜᱟ ᱨᱮ ᱪᱟᱞᱟᱜᱼᱟ, ᱟᱹᱠᱷᱤᱨ ᱪᱮᱫᱟᱜ ᱤᱧ ᱪᱟᱞᱟᱜᱼᱟ, ᱱᱚᱣᱟ ᱨᱮᱭᱟᱜ ᱢᱮᱱ ᱣᱟᱡᱟᱹ ᱥᱮ ᱚᱱᱟ ᱪᱮᱫ ᱞᱟᱹᱜᱤᱫ ᱠᱟᱱᱟ, ᱪᱮᱫᱟᱜ ᱤᱧ ᱪᱟᱞᱟᱜᱼᱟ ᱟᱨ ᱥᱮ ᱪᱮᱫᱟᱜ ᱟᱹᱫᱤᱵᱟᱹᱥᱤ ᱫᱤᱵᱚᱥ ᱵᱚᱱ ᱢᱟᱱᱟᱣᱟ, ᱱᱚᱣᱟ ᱡᱚᱛᱚ ᱦᱚᱲᱟᱜ ᱢᱚᱱᱮ ᱨᱮ ᱥᱮ ᱡᱚᱛᱚ ᱦᱚᱲ ᱴᱷᱮᱱ ᱵᱟᱰᱟᱭ ᱵᱟᱹᱱᱩᱜᱼᱟ᱾ ᱟᱹᱠᱷᱤᱨ ᱪᱮᱫᱟᱜ ᱮ ᱦᱤᱡᱩᱜᱼᱟ ᱚᱱᱟ ᱟᱹᱫᱤᱵᱟᱹᱥᱤ ᱫᱤᱵᱚᱥ ᱢᱟᱱᱟᱣ, ᱪᱮᱫ ᱠᱷᱟᱹᱛᱤᱨ ᱮ ᱢᱟᱱᱟᱣᱟ? ᱟᱫᱚ ᱚᱱᱟ ᱠᱚ ᱵᱟᱲᱟᱭ ᱞᱟᱹᱜᱤᱫ, ᱚᱱᱟ ᱠᱚ ᱪᱮᱫ ᱠᱟᱱᱟ ᱱᱚᱣᱟ ᱟᱵᱚᱣᱟᱜ ᱟᱹᱫᱤᱵᱟᱹᱥᱤ ᱫᱤᱵᱚᱥ, ᱚᱱᱟ ᱵᱟᱲᱟᱭ ᱞᱟᱹᱜᱤᱫ ᱱᱩᱠᱩ ᱟᱵᱚᱨᱮᱱ ᱢᱟᱱᱚᱛᱟᱱ ᱦᱚᱲ ᱠᱚ ᱫᱩᱲᱩᱵ ᱟᱠᱟᱱᱟ, ᱱᱩᱠᱩ ᱴᱷᱮᱱ ᱜᱮ ᱵᱟᱰᱟᱭ ᱞᱟᱹᱜᱤᱫ ᱤᱧ ᱠᱩᱨᱩᱢᱩᱴᱩᱭᱟ ᱟᱨ ᱟᱯᱮ ᱦᱟᱹᱵᱤᱡ, ᱟᱯᱮ ᱥᱟᱱᱟᱢ ᱫᱤᱥᱚᱢ ᱨᱮᱱ ᱦᱚᱲ ᱦᱟᱹᱵᱤᱡ ᱥᱮᱴᱮᱨ ᱞᱟᱹᱜᱤᱫ ᱤᱧ ᱠᱩᱨᱩᱢᱩᱴᱩᱭᱟ᱾ ᱛᱚ ᱫᱮᱞᱟ ᱵᱚᱱ ᱚᱱᱟ ᱠᱚ ᱵᱟᱲᱟᱭ ᱞᱟᱹᱜᱤᱫ ᱡᱚᱛᱚ ᱠᱷᱚᱡ ᱞᱟᱦᱟᱨᱮ ᱱᱚᱰᱮ ᱟᱵᱚ ᱵᱚᱱ, ᱱᱩᱭ ᱯᱮ ᱧᱮᱞ ᱟᱠᱟᱫᱮ ᱜᱮᱭᱟ, ᱟᱹᱰᱤ ᱩᱛᱟᱹᱨ, ᱱᱩᱭ ᱡᱟᱦᱟᱸ ᱱᱩᱭᱟᱜ ᱯᱚᱨᱤᱪᱚᱭ ᱨᱮᱱ ᱢᱚᱦᱛᱟᱡᱽ ᱮ ᱵᱟᱝ ᱠᱟᱱᱟ, ᱱᱩᱭ ᱟᱹᱰᱤ ᱩᱛᱟᱹᱨ ᱦᱚᱲ ᱟᱯᱮ ᱯᱮ ᱧᱮᱞ ᱟᱠᱟᱫᱮ ᱜᱮᱭᱟ᱾ ᱟᱨ ᱱᱩᱭ ᱴᱷᱮᱡ ᱜᱮ ᱛᱮᱦᱮᱧ ᱱᱚᱣᱟ ᱟᱹᱫᱤᱵᱟᱹᱥᱤ ᱫᱤᱵᱚᱥ ᱵᱟᱠᱷᱨᱟ ᱛᱮ ᱵᱟᱰᱟᱭ ᱞᱟᱹᱜᱤᱫ ᱤᱧ ᱠᱩᱨᱩᱢᱩᱴᱩᱭᱟ᱾ ᱛᱚ ᱵᱟᱹᱵᱩᱞᱟᱞ ᱫᱟ, ᱡᱚᱦᱟᱨ ᱜᱮ᱾ ᱡᱚᱦᱟᱨ, ᱡᱚᱦᱟᱨ᱾ ᱛᱚ ᱵᱟᱹᱵᱩᱞᱟᱞ ᱫᱟ, ᱛᱮᱦᱮᱧ ᱱᱟᱦᱟᱜ ᱱᱚᱰᱮᱧ ᱢᱮᱱᱟ ᱡᱮ ᱟᱵᱚ ᱟᱹᱫᱤᱵᱟᱹᱥᱤ ᱫᱤᱵᱚᱥ ᱵᱚᱱ ᱢᱟᱱᱟᱣᱮᱫ ᱠᱟᱱᱟ, ᱢᱮᱱᱠᱷᱟᱱ ᱯᱟᱥᱮᱡ ᱟᱹᱰᱤ ᱠᱚᱢ ᱦᱚᱲ ᱜᱮᱠᱚ ᱡᱟᱨᱣᱟᱜ ᱠᱟᱱᱟ ᱱᱚᱣᱟ ᱨᱮ᱾ ᱟᱨ ᱟᱹᱰᱤ ᱩᱛᱟᱹᱨ ᱟᱵᱚᱣᱟᱜ ᱯᱨᱳᱜᱨᱟᱢ, ᱢᱮᱞᱟ ᱴᱷᱮᱞᱟ ᱠᱚ ᱦᱩᱭᱩᱜ ᱠᱟᱱᱟ ᱥᱮ ᱯᱚᱨᱚᱵᱽ ᱯᱚᱨᱵᱟᱥ ᱦᱩᱭᱩᱜ ᱠᱟᱱᱟ, ᱚᱱᱟ ᱡᱟᱭᱜᱟ ᱨᱮ ᱟᱹᱰᱤ ᱩᱛᱟᱹᱨ ᱦᱚᱲ ᱠᱚ ᱡᱟᱨᱣᱟᱜ ᱠᱟᱱᱟ᱾ ᱟᱨ ᱢᱮᱱᱠᱷᱟᱱ ᱛᱮᱦᱮᱧ ᱟᱹᱫᱤᱵᱟᱹᱥᱤ ᱫᱤᱵᱚᱥ ᱨᱮ ᱠᱚᱢ ᱦᱚᱲ ᱠᱚ ᱡᱟᱨᱣᱟᱜ ᱠᱟᱱᱟ᱾ ᱤᱧᱟᱹᱜ ᱢᱮᱱ ᱫᱚ ᱱᱚᱣᱟ ᱤᱭᱟᱹᱛᱮᱧ ᱢᱮᱱ ᱠᱮᱭᱟ, ᱵᱚᱞᱮ ᱯᱟᱥᱮᱡ ᱫᱤᱥᱚᱢ ᱨᱮᱱ ᱦᱚᱲ, ᱟᱵᱚ ᱟᱹᱫᱤᱵᱟᱹᱥᱤ ᱠᱷᱟᱥ ᱠᱟᱛᱮ ᱱᱚᱣᱟ ᱵᱟᱠᱚ ᱵᱟᱲᱟᱭ ᱠᱟᱱᱟ, ᱟᱹᱠᱷᱤᱨ ᱟᱹᱫᱤᱵᱟᱹᱥᱤ ᱫᱤᱵᱚᱥ ᱪᱮᱫᱟᱜ ᱵᱚᱱ ᱢᱟᱱᱟᱣᱟ᱾ ᱡᱟᱦᱟᱸᱭᱮ ᱢᱮᱱ ᱠᱮᱭᱟ ᱟᱹᱠᱷᱤᱨ ᱚᱱᱟ ᱵᱟᱹᱧ ᱵᱟᱲᱟᱭᱟ, ᱚᱸᱰᱮ ᱪᱮᱫᱟᱜ ᱤᱧ ᱪᱟᱞᱟᱜᱼᱟ, ᱱᱚᱣᱟ ᱩᱱᱠᱩᱣᱟᱜ ᱥᱟᱣᱟᱞ ᱢᱮᱱᱟᱜᱼᱟ᱾ ᱢᱮᱱᱠᱷᱟᱱ ᱱᱚᱣᱟ ᱥᱟᱣᱟᱞ ᱜᱮ ᱛᱮᱦᱮᱧ ᱟᱢ ᱫᱤᱥᱚᱢ ᱦᱚᱲ ᱞᱟᱹᱭ ᱥᱚᱫᱚᱨ ᱟᱠᱚ ᱢᱮ ᱡᱮ ᱛᱮᱦᱮᱧ ᱟᱵᱚᱣᱟᱜ ᱱᱚᱣᱟ ᱟᱹᱫᱤᱵᱟᱹᱥᱤ ᱫᱤᱵᱚᱥ ᱪᱮᱫ ᱠᱟᱱᱟ, ᱟᱢᱟᱜ ᱩᱭᱦᱟᱹᱨ ᱛᱮ ᱥᱮ ᱟᱢᱟᱜ ᱚᱠᱟ ᱞᱮᱠᱟᱢ ᱧᱮᱞ ᱮᱫᱟ ᱱᱚᱣᱟ ᱟᱵᱚᱣᱟᱜ ᱟᱹᱫᱤᱵᱟᱹᱥᱤ ᱫᱤᱵᱚᱥ ᱢᱤᱫᱴᱮᱡ ᱯᱚᱨᱚᱵᱽ ᱠᱟᱱᱟ ᱥᱮ ᱢᱮᱞᱟ ᱠᱟᱱᱟ ᱥᱮ ᱚᱠᱟᱴᱟᱜ ᱡᱤᱱᱤᱥ ᱠᱟᱱᱟ, ᱱᱚᱣᱟ ᱢᱟᱥᱮ ᱟᱢ ᱛᱷᱚᱲᱟ ᱜᱟᱱ ᱯᱩᱥᱴᱟᱹᱣ ᱥᱟᱞᱟᱜ ᱞᱟᱹᱭ ᱢᱮ᱾ ᱟᱪᱪᱷᱟ, ᱛᱮᱦᱮᱧ ᱟᱹᱰᱤ ᱢᱚᱡᱽ ᱠᱟᱛᱷᱟ ᱠᱩᱞᱤ ᱛᱟᱞᱟ ᱠᱤᱫᱤᱧᱟ ᱡᱮ ᱟᱹᱫᱤᱵᱟᱹᱥᱤ ᱫᱤᱵᱚᱥ ᱫᱚ ᱟᱹᱠᱷᱤᱨ ᱪᱮᱫᱟᱜ ᱠᱚ ᱢᱟᱱᱟᱣᱟ ᱟᱨ ᱪᱮᱫᱟᱜ ᱢᱟᱱᱟᱣ ᱡᱟᱹᱨᱩᱲ ᱠᱟᱱᱟ ᱟᱨ ᱪᱮᱫᱟᱜ ᱵᱟᱵᱚ ᱡᱟᱨᱣᱟᱜ ᱠᱟᱱᱟ ᱦᱚᱲ ᱠᱚ ᱱᱚᱣᱟ ᱫᱤᱵᱚᱥ ᱨᱮ᱾ ᱛᱮᱦᱮᱧ ᱵᱚ ᱵᱟᱲᱟᱭ ᱜᱮᱭᱟ 9 ᱛᱟᱹᱨᱤᱠᱷ ᱠᱟᱱᱟ, ᱟᱨ 9 ᱛᱟᱹᱨᱤᱠᱷ ᱫᱚ 9 ᱟᱜᱚᱥᱴ, ᱦᱟᱨᱮᱠ ᱥᱟᱞ ᱜᱮ 9 ᱟᱜᱚᱥᱴ ᱫᱚ ᱵᱤᱥᱣ ᱟᱹᱫᱤᱵᱟᱹᱥᱤ ᱫᱤᱵᱚᱥ ᱯᱩᱨᱮ ᱵᱤᱥᱣ ᱨᱮ, ᱢᱮᱛᱟᱜ ᱢᱮ ᱵᱷᱟᱨᱚᱛ ᱞᱮᱵᱮᱞ ᱨᱮᱫᱚ ᱵᱟᱝ, ᱯᱩᱨᱮ ᱵᱤᱥᱣ ᱨᱮ, ᱢᱮᱛᱟᱜ ᱢᱮ ᱯᱩᱨᱟᱹ ᱫᱩᱱᱤᱭᱟᱹ ᱨᱮ ᱱᱚᱣᱟ ᱵᱤᱥᱣ ᱟᱹᱫᱤᱵᱟᱹᱥᱤ ᱫᱤᱵᱚᱥ 9 ᱟᱜᱚᱥᱴ ᱫᱚ ᱢᱟᱱᱟᱣ ᱵᱟᱛᱟᱣ ᱨᱮᱭᱟᱜ ᱫᱤᱱ ᱱᱮᱰᱟ ᱠᱟᱱᱟ᱾ ᱟᱨ ᱱᱚᱣᱟ ᱦᱟᱨ ᱪᱷᱮᱛᱨᱮ ᱨᱮ ᱟᱞᱟᱜᱽ ᱟᱞᱟᱜᱽ ᱠᱚ ᱢᱟᱱᱟᱣ ᱵᱟᱛᱟᱣ ᱮᱫᱟ᱾ ᱚᱠᱚᱭ ᱫᱚ ᱮᱱᱮᱡ ᱥᱮᱨᱮᱧ ᱛᱮ, ᱚᱠᱚᱭ ᱫᱚ ᱨᱮᱞᱤ ᱫᱷᱟᱨᱱᱟ ᱛᱮ, ᱚᱠᱚᱭ ᱫᱚ ᱥᱚᱢᱢᱮᱞᱚᱱ ᱠᱟᱛᱮ, ᱚᱠᱚᱭ ᱫᱚ ᱵᱤᱪᱟᱨ ᱜᱳᱥᱴᱤ ᱠᱟᱛᱮ, ᱱᱟᱱᱟ ᱯᱨᱚᱠᱟᱨ ᱱᱚᱣᱟ ᱫᱤᱱ ᱫᱤᱵᱚᱥ ᱠᱚ ᱢᱟᱱᱟᱣ ᱵᱟᱛᱟᱣ ᱟᱹᱜᱩ ᱟᱠᱟᱫᱼᱟ᱾ ᱟᱨ ᱛᱮᱦᱮᱧ ᱦᱚᱸ ᱢᱟᱱᱟᱣ ᱨᱮᱜᱮ ᱢᱮᱱᱟᱜ ᱵᱚᱱᱟ᱾ ᱟᱫᱚ ᱛᱮᱦᱮᱧ ᱱᱚᱣᱟ ᱨᱮᱭᱟᱜ ᱵᱚᱝ ᱠᱟᱛᱷᱟ ᱫᱚ ᱱᱚᱣᱟ ᱠᱟᱱᱟ ᱡᱮ ᱯᱩᱨᱮ ᱵᱤᱥᱣ ᱯᱚᱴᱚᱞ ᱨᱮ, ᱢᱮᱛᱟᱜ ᱢᱮ ᱮᱠᱫᱚᱢ ᱟᱱᱛᱚᱨᱨᱟᱥᱴᱨᱤᱭᱚ ᱥᱛᱚᱨ ᱨᱮ, ᱟᱫᱚ 1970 ᱨᱮᱭᱟᱜ ᱫᱚᱥᱚᱠ ᱨᱮ ᱟᱵᱚᱨᱮᱱ ᱞᱟᱹᱴᱩ ᱞᱟᱹᱴᱩ ᱱᱮᱛᱟ ᱠᱚ, ᱵᱤᱫᱽᱣᱟᱱ ᱠᱚ, ᱡᱮ ᱟᱵᱚ ᱟᱹᱫᱤᱵᱟᱹᱥᱤ ᱠᱚᱣᱟᱜ ᱥᱚᱢᱚᱥᱭᱟ ᱞᱟᱹᱭ ᱠᱟᱛᱮ ᱥᱚᱝᱭᱩᱠᱛ ᱨᱟᱥᱴᱨ ᱟᱢᱮᱨᱤᱠᱟ ᱥᱮ ᱥᱚᱝᱭᱩᱠᱛ ᱨᱟᱥᱴᱨ ᱥᱚᱝᱜᱷ ᱨᱮ ᱚᱸᱰᱮ ᱟᱠᱚᱣᱟᱜ ᱠᱟᱛᱷᱟ ᱫᱚᱦᱚᱭ ᱨᱮᱭᱟᱜ ᱠᱚ ᱯᱨᱚᱭᱟᱥ ᱠᱮᱫᱟ ᱡᱮ ᱱᱤᱱᱟᱹᱜ ᱜᱮ ᱜᱟᱹᱦᱨᱤ ᱪᱟᱞᱟᱣ ᱠᱟᱱᱟ ᱟᱵᱚᱣᱟᱜ ᱥᱚᱢᱚᱥᱭᱟ ᱟᱹᱫᱤᱵᱟᱹᱥᱤ ᱠᱚᱣᱟᱜ, ᱠᱷᱟᱥ ᱠᱟᱨᱠᱮ ᱡᱮ ᱱᱚᱣᱟ ᱨᱟᱡᱽ ᱥᱛᱚᱨ ᱨᱮ, ᱫᱮᱥ ᱥᱛᱚᱨ ᱨᱮ ᱟᱵᱚᱣᱟᱜ ᱥᱚᱢᱚᱥᱭᱟ ᱨᱮᱭᱟᱜ ᱱᱤᱫᱟᱱ ᱵᱟᱝ ᱦᱩᱭ ᱫᱟᱲᱮᱭᱟᱜᱼᱟ᱾ ᱛᱚ ᱚᱱᱟ ᱤᱭᱟᱹᱛᱮ ᱟᱵᱚᱨᱮᱱ ᱵᱩᱫᱽᱫᱷᱤᱡᱤᱵᱤ ᱫᱚᱠᱚ ᱜᱚᱴᱟ ᱠᱮᱫᱟ ᱡᱮ ᱱᱚᱣᱟ ᱫᱚ ᱵᱤᱥᱣ ᱥᱛᱚᱨ ᱨᱮ, ᱥᱚᱝᱭᱩᱠᱛ ᱨᱟᱥᱴᱨ ᱥᱚᱝᱜᱷ ᱨᱮ ᱟᱵᱚ ᱱᱚᱣᱟ ᱢᱟᱢᱞᱟ ᱤᱫᱤ ᱡᱟᱹᱨᱩᱲᱟ, ᱟᱵᱚᱣᱟᱜ ᱟᱹᱫᱤᱵᱟᱹᱥᱤ ᱠᱚᱣᱟᱜ ᱥᱚᱢᱚᱥᱭᱟ ᱠᱚ, ᱛᱟᱠᱤ ᱚᱸᱰᱮ ᱟᱵᱚ ᱥᱚᱢᱟᱫᱷᱟᱱ ᱵᱚ ᱧᱟᱢ᱾ ᱚᱱᱟ ᱢᱮᱱ ᱠᱟᱛᱮ ᱟᱵᱚᱨᱮᱱ ᱵᱤᱫᱽᱣᱟᱱ ᱠᱚᱫᱚ ᱚᱸᱰᱮ ᱟᱨᱫᱟᱥ ᱠᱚ ᱫᱚᱦᱚ ᱠᱮᱫᱟ 1970 ᱠᱷᱚᱱ᱾ ᱟᱫᱚ ᱚᱱᱟ ᱠᱚ ᱠᱟᱛᱷᱟ ᱚᱱᱟ ᱥᱚᱝᱭᱩᱠᱛ ᱨᱟᱥᱴᱨ ᱥᱚᱝᱜᱷ ᱨᱮᱱ ᱠᱚ ᱛᱩᱞᱟᱹ ᱯᱟᱹᱭᱞᱟᱹ ᱵᱟᱲᱟ ᱠᱮᱫᱟ ᱟᱨ ᱚᱱᱛᱚᱛᱚ 1982 ᱨᱮ ᱮᱠ ᱠᱟᱨᱭᱚ ᱫᱚᱞ ᱠᱚ ᱜᱚᱴᱷᱤᱛ ᱠᱮᱫᱟ ᱡᱮ ᱟᱹᱠᱷᱤᱨ ᱟᱹᱫᱤᱵᱟᱹᱥᱤᱭᱟᱜ ᱪᱮᱫ ᱠᱚ ᱥᱚᱢᱚᱥᱭᱟ ᱢᱮᱱᱟᱜᱼᱟ ᱟᱨ ᱪᱤᱞᱤ ᱠᱟᱱᱟ ᱠᱚ ᱟᱹᱫᱤᱵᱟᱹᱥᱤ᱾ ᱱᱚᱣᱟ ᱢᱮᱱ ᱠᱟᱛᱮ ᱥᱚᱝᱭᱩᱠᱛ ᱨᱟᱥᱴᱨ ᱥᱚᱝᱜᱷ ᱠᱟᱨᱭᱚ ᱫᱚᱞ ᱮ ᱱᱤᱨᱢᱟᱱ ᱠᱮᱫᱟ 1982 ᱨᱮ᱾ ᱟᱨ ᱚᱱᱟ ᱫᱚᱞ ᱢᱟᱫᱷᱭᱚᱢ ᱛᱮ ᱯᱩᱨᱮ ᱵᱤᱥᱣ ᱨᱮ ᱯᱩᱨᱟ ᱟᱹᱫᱤᱵᱟᱹᱥᱤ ᱡᱚᱜᱚᱛ ᱨᱮ ᱪᱟᱞᱟᱣ ᱠᱟᱛᱮ ᱟᱹᱫᱤᱵᱟᱹᱥᱤ ᱠᱚᱣᱟᱜ ᱚᱠᱟ ᱥᱚᱢᱚᱥᱭᱟ ᱠᱟᱱᱟ, ᱪᱮᱫ ᱠᱚ ᱥᱚᱢᱚᱥᱭᱟ ᱢᱮᱱᱟᱜᱼᱟ, ᱥᱤᱠᱠᱷᱟ, ᱥᱟᱢᱟᱡᱤᱠ, ᱥᱟᱝᱥᱠᱨᱤᱛᱤᱠ, ᱡᱟᱢᱤᱱ, ᱡᱚᱞ, ᱡᱚᱝᱜᱚᱞ, ᱡᱟᱢᱤᱱ, ᱟᱭᱢᱟ ᱜᱚᱴᱮᱡ ᱟᱜ ᱥᱚᱢᱚᱥᱭᱟ ᱛᱤᱦᱤᱧ ᱵᱤᱞᱩᱯᱛ ᱠᱟᱜᱟᱨ ᱨᱮ ᱢᱮᱱᱟᱜᱼᱟ, ᱱᱚᱣᱟ ᱠᱚ ᱟᱠᱞᱚᱱ ᱧᱟᱢ ᱠᱮᱫᱟ᱾ ᱟᱨ ᱱᱚᱣᱟ ᱵᱟᱧᱪᱟᱣ ᱡᱚᱜᱟᱣ ᱞᱟᱹᱜᱤᱫ ᱱᱤᱛᱚᱜ ᱟᱹᱫᱤᱵᱟᱹᱥᱤ ᱴᱷᱮᱱ ᱚᱱᱠᱟᱱᱟᱜ ᱠᱳᱭ ᱵᱤᱠᱚᱞᱯ ᱵᱟᱹᱱᱩᱜᱼᱟ ᱡᱮ ᱩᱱᱠᱩ ᱢᱤᱫ ᱩᱢᱩᱞ ᱨᱮᱠᱚ ᱦᱤᱡᱩᱜᱼᱟ ᱟᱨ ᱟᱠᱚ ᱵᱟᱨᱮ ᱛᱮᱠᱚ ᱪᱤᱱᱛᱟ ᱵᱷᱟᱵᱽᱱᱟᱜᱼᱟ ᱢᱮᱱ ᱠᱟᱛᱮ᱾ ᱛᱚ ᱥᱚᱝᱭᱩᱠᱛ ᱨᱟᱥᱴᱨ ᱥᱚᱝᱜᱷ ᱫᱚ ᱚᱠᱟ 1992 ᱨᱮ ᱡᱮᱱᱮᱵᱷᱟ ᱨᱮ ᱟᱹᱫᱤᱵᱟᱹᱥᱤ ᱢᱟᱦᱟ ᱥᱚᱢᱢᱮᱞᱚᱱ ᱮ ᱦᱩᱭ ᱦᱚᱪᱚ ᱠᱮᱫᱟ, ᱚᱸᱰᱮ ᱦᱚᱸ ᱟᱭᱢᱟ ᱞᱮᱠᱟᱱ ᱠᱟᱛᱷᱟ ᱥᱮᱴᱮᱨᱮᱱᱟ᱾ ᱟᱨ ᱠᱚ ᱵᱩᱡᱷᱟᱹᱣ ᱵᱟᱲᱟ ᱠᱮᱫᱟ ᱡᱮ ᱵᱟᱝ, ᱱᱩᱠᱩ ᱟᱹᱫᱤᱵᱟᱹᱥᱤ ᱠᱚᱫᱚ ᱟᱠᱚ ᱵᱟᱨᱮᱛᱮ ᱦᱩᱫᱤᱥ ᱪᱤᱱᱛᱟᱹ ᱞᱟᱹᱜᱤᱫ ᱢᱤᱫᱴᱮᱡ ᱫᱤᱱ ᱛᱟᱹᱨᱤᱠᱷ ᱵᱚ ᱮᱢᱟ ᱠᱚ ᱠᱷᱟᱱ ᱟᱨᱦᱚᱸ ᱵᱷᱟᱹᱜᱤ ᱛᱮ ᱟᱠᱚᱣᱟᱜ ᱠᱟᱛᱷᱟ ᱥᱮ ᱵᱤᱪᱟᱹᱨ ᱠᱚ ᱥᱮᱭᱟᱨᱟ ᱟᱨ ᱫᱤᱥᱚᱢ ᱨᱮᱱ ᱦᱚᱲ ᱠᱚ ᱵᱟᱰᱟᱭ ᱦᱚᱪᱚ ᱫᱟᱲᱮᱭᱟᱠᱚᱣᱟ, ᱟᱠᱚᱣᱟᱜ ᱥᱚᱢᱚᱥᱭᱟ ᱵᱟᱨᱮ ᱛᱮᱠᱚ ᱚᱵᱚᱜᱚᱛ ᱦᱚᱪᱚ ᱫᱟᱲᱮᱭᱟᱠᱚᱣᱟ᱾ ᱱᱚᱣᱟ ᱢᱮᱱ ᱠᱟᱛᱮ 1993 ᱨᱮ ᱥᱚᱝᱭᱩᱠᱛ ᱨᱟᱥᱴᱨ ᱥᱚᱝᱜᱷ ᱫᱚ ᱱᱚᱣᱟᱭ ᱜᱷᱳᱥᱚᱱᱟ ᱠᱮᱫᱟ ᱡᱮ ᱟᱹᱫᱤᱵᱟᱹᱥᱤ ᱵᱚᱨᱥ ᱮ ᱜᱷᱳᱥᱚᱱᱟ ᱠᱮᱫᱟ, ᱟᱱᱛᱟᱨᱨᱟᱥᱴᱨᱤᱭᱚ ᱟᱹᱫᱤᱵᱟᱹᱥᱤ ᱵᱚᱨᱥ ᱮ ᱜᱷᱳᱥᱚᱱᱟ ᱠᱮᱫᱟ 1993 ᱨᱮ᱾ ᱟᱨ 1994 ᱨᱮᱫᱚ ᱱᱚᱣᱟ 9 ᱟᱜᱚᱥᱴ ᱫᱤᱱ ᱠᱷᱚᱱ ᱵᱚᱞᱮ ᱦᱟᱨᱮᱠ ᱥᱟᱞ ᱢᱟᱱᱟᱣ ᱵᱟᱛᱟᱣ ᱨᱮᱭᱟᱜ ᱢᱤᱫᱴᱮᱡ ᱟᱱᱛᱟᱨᱨᱟᱥᱴᱨᱤᱭᱚ ᱞᱮᱵᱮᱞ ᱨᱮ ᱢᱤᱫᱴᱮᱡ ᱫᱚᱨᱡᱟᱭ ᱮᱢᱟᱣᱟᱫᱟ 1994 ᱨᱮ᱾ ᱟᱨ 1995 ᱠᱷᱚᱱ ᱱᱚᱣᱟ ᱠᱟᱹᱢᱤ ᱦᱚᱨᱟ ᱫᱚ ᱥᱮ ᱢᱟᱱᱟᱣ ᱵᱟᱛᱟᱣ ᱨᱮᱭᱟᱜ ᱥᱤᱞᱥᱤᱞᱟ ᱪᱟᱞᱟᱣ ᱦᱮᱡ ᱮᱱᱟ ᱟᱨ ᱱᱤᱛ ᱦᱚᱸ ᱪᱟᱞᱟᱜ ᱨᱮᱜᱮ ᱢᱮᱱᱟᱜᱼᱟ᱾ ᱟᱫᱚ ᱮᱱ ᱨᱮᱦᱚᱸ ᱠᱟᱛᱷᱟ ᱫᱚ ᱵᱟᱝ ᱢᱩᱪᱟᱹᱫ ᱟᱠᱟᱱᱟ᱾ 1995 ᱨᱮ ᱯᱷᱤᱨ ᱢᱤᱫᱴᱮᱡ ᱢᱟᱥᱣᱤᱫᱟ ᱫᱚᱞ ᱠᱚ ᱵᱮᱱᱟᱣ ᱠᱮᱫᱟ 1995 ᱨᱮ, ᱚᱠᱟ ᱫᱚ ᱢᱟᱱᱚᱵ ᱚᱫᱷᱤᱠᱟᱨ ᱩᱯ ᱟᱭᱳᱜᱽ ᱫᱩᱣᱟᱨᱟ, ᱡᱮ ᱱᱚᱰᱮᱱ ᱠᱚ ᱦᱚᱲᱟᱜ, ᱟᱹᱫᱤᱵᱟᱹᱥᱤ ᱠᱚᱣᱟᱜ ᱢᱟᱱᱚᱵ ᱚᱫᱷᱤᱠᱟᱨ ᱢᱟᱫᱷᱭᱚᱢ ᱛᱮ ᱦᱚᱸ ᱥᱚᱢᱚᱥᱭᱟ ᱨᱮᱭᱟᱜ ᱥᱚᱢᱟᱫᱷᱟᱱ ᱞᱟᱹᱜᱤᱫ᱾ ᱟᱨ ᱚᱸᱰᱮ ᱢᱤᱫᱴᱮᱡ ᱜᱷᱳᱥᱚᱱᱟ ᱯᱚᱛᱨᱚ ᱛᱮᱭᱟᱨ ᱞᱟᱹᱜᱤᱫ ᱵᱤᱥᱣ ᱞᱮᱵᱮᱞ ᱨᱮᱠᱚ ᱟᱨᱫᱟᱥ ᱠᱮᱫᱟ 1995 ᱨᱮ᱾ ᱟᱨ ᱚᱱᱟ ᱟᱨᱫᱟᱥ ᱠᱟᱜᱚᱡᱽ, ᱢᱮᱛᱟᱜ ᱢᱮ 30 ᱟᱜᱚᱥᱴ 2007 ᱨᱮ ᱚᱱᱟ ᱵᱟᱱᱟᱣ ᱠᱟᱛᱮ ᱯᱷᱟᱭᱱᱮᱞ ᱮᱱᱟ ᱟᱨ ᱠᱚ ᱯᱟᱥ ᱠᱮᱫᱟ 30 ᱟᱜᱚᱥᱴ 2007 ᱨᱮ᱾ ᱟᱨ ᱚᱱᱟᱨᱮ 144 ᱫᱮᱥ ᱟᱹᱫᱤᱵᱟᱹᱥᱤ ᱯᱷᱮᱵᱟᱨ ᱨᱮ ᱥᱟᱯᱳᱨᱴ ᱠᱮᱫᱟ ᱠᱚ᱾ ᱟᱨ ᱱᱚᱣᱟ ᱚᱠᱟ ᱟᱹᱫᱤᱵᱟᱹᱥᱤ ᱜᱷᱳᱥᱱᱟ ᱯᱚᱛᱨᱚ ᱵᱮᱱᱟᱣᱮᱱ, ᱱᱚᱣᱟ ᱨᱮ 46 ᱚᱱᱩᱪᱷᱮᱫ ᱢᱮᱱᱟᱜᱼᱟ, ᱚᱠᱟ ᱫᱚ ᱢᱟᱱᱚᱵ ᱚᱫᱷᱤᱠᱟᱨ ᱨᱮᱭᱟᱜ ᱠᱟᱛᱷᱟ ᱠᱚ ᱚᱞ ᱟᱠᱟᱫ, ᱠᱷᱟᱥᱠᱟᱨ ᱟᱹᱫᱤᱵᱟᱹᱥᱤ ᱠᱚᱣᱟᱜ, ᱟᱠᱚᱣᱟᱜ ᱚᱥᱛᱤᱛᱣᱚ, ᱯᱟᱦᱪᱟᱱ ᱪᱮᱫ ᱞᱮᱠᱟ ᱛᱮᱠᱚ ᱡᱚᱜᱟ ᱟᱨ ᱠᱚ ᱨᱩᱠᱷᱤᱭᱟᱹᱣᱟ ᱥᱚᱝᱵᱤᱫᱷᱟᱱᱤᱠ ᱟᱫᱷᱟᱨ ᱛᱮ, ᱚᱱᱟ ᱵᱤᱥᱣ ᱥᱛᱚᱨ ᱨᱮ ᱱᱚᱣᱟ ᱠᱟᱹᱱᱩᱱ ᱟᱵᱚ ᱞᱟᱹᱜᱤᱫ ᱜᱷᱳᱥᱱᱟ ᱯᱚᱛᱨᱚ ᱢᱟᱫᱷᱭᱚᱢ ᱛᱮ ᱢᱤᱫᱴᱮᱡ ᱥᱚᱝᱨᱚᱠᱷᱚᱱ ᱥᱮ ᱥᱩᱨᱚᱠᱷᱟ ᱞᱟᱹᱜᱤᱫ ᱠᱚᱵᱚᱪ ᱢᱤᱫᱴᱮᱡ ᱠᱚ ᱵᱮᱱᱟᱣ ᱟᱠᱟᱣᱟᱫ ᱵᱚᱱᱟ᱾ ᱢᱮᱱᱠᱷᱟᱱ ᱱᱤᱛ ᱱᱚᱣᱟ ᱵᱤᱥᱣ ᱟᱹᱫᱤᱵᱟᱹᱥᱤ ᱫᱤᱵᱚᱥ ᱨᱮ ᱱᱚᱣᱟ ᱠᱚ ᱪᱟᱨᱪᱟ ᱫᱚ ᱯᱟᱥᱮᱡ ᱠᱟᱹᱦᱤ ᱚᱠᱟ ᱠᱚᱱᱟ ᱨᱮᱜᱮ ᱵᱟᱝ ᱦᱩᱭᱩᱜ ᱠᱟᱱᱟ, ᱡᱮ ᱟᱵᱚ ᱯᱷᱮᱵᱟᱨ ᱨᱮ ᱚᱠᱟ ᱵᱤᱥᱣ ᱞᱮᱵᱮᱞ ᱨᱮ ᱚᱠᱟ ᱜᱷᱳᱥᱱᱟ ᱯᱚᱛᱨᱚ ᱢᱮᱱᱟᱜ, ᱡᱮ ᱚᱱᱟ ᱫᱚ ᱨᱟᱡᱽ ᱥᱚᱨᱠᱟᱨ ᱥᱮ ᱠᱮᱱᱫᱨᱚ ᱥᱚᱨᱠᱟᱨ ᱦᱚᱸ ᱚᱱᱟ ᱯᱟᱞᱚᱱ ᱦᱩᱭᱩᱜ ᱛᱟᱭᱟ᱾ ᱚᱱᱟ ᱠᱚ ᱡᱩᱫᱤ ᱟᱵᱚ ᱵᱚ ᱯᱷᱚᱞᱳᱭ ᱠᱷᱟᱡ, ᱟᱵᱚ ᱚᱱᱟ ᱠᱟᱛᱷᱟ ᱵᱚ ᱨᱚᱲ ᱠᱷᱟᱱ, ᱟᱵᱚᱣᱟᱜ ᱴᱚᱴᱷᱟ ᱨᱮ, ᱫᱤᱥᱚᱢ ᱨᱮ ᱡᱮ ᱵᱤᱥᱣ ᱥᱛᱚᱨ ᱨᱮᱭᱟᱜ ᱚᱠᱟ ᱢᱟᱱᱚᱵ ᱚᱫᱷᱤᱠᱟᱨ ᱜᱷᱳᱥᱱᱟ ᱯᱚᱛᱨᱚ ᱢᱮᱱᱟᱜᱼᱟ, ᱚᱱᱟ ᱨᱮᱭᱟᱜ ᱫᱷᱟᱨᱟ ᱱᱚᱣᱟ ᱨᱮ ᱱᱚᱣᱟ ᱚᱫᱷᱤᱠᱟᱨ ᱢᱮᱱᱟᱜ ᱛᱟᱞᱮᱭᱟ ᱟᱨ ᱱᱚᱣᱟ ᱪᱮᱫ ᱪᱮᱫᱟᱜ ᱵᱟᱝ ᱦᱩᱭᱩᱜ ᱠᱟᱱᱟ, ᱛᱚ ᱥᱚᱨᱠᱟᱨ ᱢᱚᱡᱽᱵᱩᱨᱟᱱ ᱚᱱᱟ ᱢᱟᱱᱟᱣ ᱦᱩᱭᱩᱜ ᱛᱟᱭᱟ᱾ ᱥᱚᱨᱠᱟᱨ, ᱨᱟᱡᱽ ᱥᱚᱨᱠᱟᱨ ᱦᱳᱭ ᱭᱟ ᱠᱮᱱᱫᱨᱚ ᱥᱚᱨᱠᱟᱨ, ᱪᱷᱳᱴᱟ ᱯᱞᱮᱴᱯᱷᱚᱨᱢ ᱠᱟᱱᱟ, ᱢᱮᱱᱠᱷᱟᱱ ᱵᱤᱥᱣ ᱞᱮᱵᱮᱞ ᱨᱮᱭᱟᱜ ᱚᱠᱟ ᱢᱟᱦᱟᱥᱟᱵᱷᱟ ᱠᱟᱱ, ᱚᱠᱟ ᱫᱚ ᱥᱚᱝᱭᱩᱠᱛ ᱨᱟᱥᱴᱨᱚ ᱥᱚᱝᱜᱷ ᱠᱟᱱ, ᱚᱱᱟ ᱫᱚ ᱵᱤᱥᱣ ᱨᱮᱭᱟᱜ ᱚᱠᱟ ᱥᱚᱝᱜᱚᱴᱷᱚᱱ ᱠᱟᱱ, ᱚᱱᱟ ᱢᱟᱫᱷᱭᱚᱢ ᱛᱮ ᱚᱠᱟ ᱟᱵᱚ ᱞᱟᱹᱜᱤᱫ ᱱᱤᱭᱚᱢ ᱠᱟᱭᱫᱮ ᱠᱚ ᱵᱮᱱᱟᱣ ᱟᱠᱟᱫ, ᱚᱱᱟ ᱫᱚ ᱟᱵᱚ ᱦᱟᱨᱮᱠ ᱟᱹᱫᱤᱵᱟᱹᱥᱤ ᱚᱫᱷᱭᱚᱱ ᱡᱟᱹᱨᱩᱲᱟ, ᱪᱮᱫ ᱠᱚ ᱚᱫᱷᱤᱠᱟᱨ ᱥᱮ ᱦᱚᱠ ᱢᱮᱱᱟᱜᱼᱟ, ᱱᱚᱣᱟ ᱵᱟᱰᱟᱭ ᱡᱟᱹᱨᱩᱲᱟ᱾ ᱛᱮᱦᱮᱧ ᱟᱹᱫᱤᱵᱟᱹᱥᱤ ᱫᱤᱵᱚᱥ, ᱱᱚᱣᱟ ᱫᱚ ᱪᱟᱨᱪᱟ ᱢᱮᱱᱟᱜ ᱜᱮᱭᱟ, ᱢᱮᱱᱠᱷᱟᱱ ᱱᱚᱣᱟ ᱟᱹᱫᱤᱵᱟᱹᱥᱤ ᱫᱤᱵᱚᱥ ᱢᱚᱛᱚ ᱛᱮ ᱟᱵᱚᱣᱟᱜ ᱵᱷᱟᱹᱞᱟᱹᱭ ᱥᱮ ᱵᱷᱟᱨᱯᱟᱹᱭ ᱫᱚ ᱵᱟᱝ ᱦᱩᱭ ᱫᱟᱲᱮᱭᱟᱜᱼᱟ᱾ ᱡᱟᱵ ᱛᱟᱠ ᱚᱱᱟ ᱤᱛᱤᱦᱟᱥ, ᱢᱮᱛᱟᱜ ᱢᱮ, ᱚᱠᱟ ᱟᱹᱫᱤᱵᱟᱹᱥᱤ ᱞᱟᱹᱜᱤᱫ ᱚᱠᱟ ᱠᱟᱹᱱᱩᱱᱤ ᱯᱨᱟᱣᱫᱷᱟᱱ ᱢᱮᱱᱟᱜᱼᱟ, ᱚᱱᱟ ᱠᱚ ᱡᱟᱵ ᱛᱟᱠ ᱟᱵᱚ ᱵᱟᱵᱚ ᱚᱫᱷᱭᱚᱱᱟ, ᱛᱚ ᱱᱚᱣᱟ ᱫᱤᱵᱚᱥ ᱢᱟᱱᱟᱣ ᱦᱚᱸ ᱱᱮ ᱦᱚᱲᱟᱜ ᱦᱩᱫᱤᱥ ᱨᱮ ᱵᱩᱡᱷᱟᱹᱣ ᱫᱟ ᱯᱟᱥᱮᱡ ᱵᱮᱨᱛᱷᱟᱜᱼᱟ᱾ ᱪᱮᱫᱟᱜ ᱛᱮ ᱟᱵᱚ ᱠᱟᱹᱱᱩᱱᱤ ᱯᱮᱸᱪ ᱥᱮ ᱠᱟᱹᱱᱩᱱᱤ ᱯᱨᱟᱣᱫᱷᱟᱱ ᱡᱟᱵ ᱛᱟᱠ ᱵᱟᱵᱚ ᱚᱫᱷᱭᱚᱱ ᱛᱩᱫᱟ ᱟᱨ ᱵᱟᱵᱚ ᱚᱱᱟ ᱢᱟᱫᱷᱭᱚᱢ ᱛᱮ ᱟᱵᱚ ᱟᱵᱚᱣᱟᱜ ᱦᱚᱠ ᱟᱨ ᱚᱫᱷᱤᱠᱟᱨ ᱵᱟᱵᱚ ᱞᱟᱹᱲᱦᱟᱹᱭᱟ, ᱛᱚ ᱟᱵᱚ ᱫᱚ ᱥᱣᱚᱛᱚ ᱟᱵᱚ ᱵᱤᱞᱤᱱᱚᱜ ᱥᱮᱫ ᱜᱮᱵᱚ ᱪᱟᱞᱟᱜᱼᱟ᱾ ᱚᱱᱟ ᱤᱭᱟᱹᱛᱮ ᱫᱤᱵᱚᱥ ᱢᱟᱱᱟᱣ ᱠᱷᱚᱡ ᱢᱟᱲᱟᱝ ᱪᱮᱫ ᱠᱟᱱᱟ ᱡᱮ ᱱᱚᱣᱟ ᱫᱤᱱ ᱫᱤᱥᱟᱹ ᱨᱮ ᱚᱠᱟ ᱯᱨᱟᱣᱫᱷᱟᱱ ᱦᱮᱡ ᱟᱠᱟᱱ, ᱱᱚᱣᱟ ᱠᱚ ᱚᱫᱷᱭᱚᱱ ᱛᱩᱞᱩᱡ ᱟᱢᱮᱨᱤᱠᱟ ᱥᱮ ᱚᱠᱟ ᱥᱚᱝᱭᱩᱠᱛ ᱨᱟᱥᱴᱨ ᱥᱚᱝᱜᱷ ᱟᱜ ᱢᱮᱱ ᱠᱟᱦᱱᱟ ᱫᱚ ᱠᱟᱱᱟ ᱡᱮ 9 ᱟᱜᱚᱥᱴ ᱫᱚ ᱚᱱᱟ ᱤᱭᱟᱹ ᱛᱮᱠᱚ ᱮᱢᱟᱜ ᱵᱚᱱᱟ ᱡᱮ ᱟᱹᱫᱤᱵᱟᱹᱥᱤ ᱟᱠᱚ ᱵᱟᱨᱮ ᱛᱮᱠᱚ ᱦᱩᱫᱤᱥ ᱪᱤᱱᱛᱟᱹ, ᱚᱱᱟ ᱫᱤᱱ ᱫᱤᱥᱟᱹ ᱠᱟᱱᱟ᱾ ᱱᱚᱣᱟ ᱫᱚ ᱵᱟᱝ ᱠᱟᱱᱟ ᱮᱱᱮᱡ ᱥᱮᱨᱮᱧ ᱟᱨ ᱥᱚᱜᱚᱭ ᱯᱟᱡᱷᱟᱲ ᱠᱟᱛᱮ ᱱᱚᱣᱟ ᱫᱤᱱ ᱯᱟᱨᱚᱢ᱾ ᱡᱮ ᱛᱤᱦᱤᱧ ᱱᱚᱣᱟ ᱢᱟ ᱥᱚᱝᱭᱩᱠᱛ ᱨᱟᱥᱴᱨ ᱥᱚᱝᱜᱷ ᱟᱜ ᱪᱤᱱᱛᱟ ᱟᱫᱷᱟᱨ ᱛᱮ ᱱᱚᱣᱟ ᱢᱤᱫᱴᱮᱡ ᱫᱤᱱ ᱛᱟᱹᱨᱤᱠᱷ ᱠᱚ ᱮᱢᱟᱜ ᱵᱚᱱᱟ ᱡᱮ आदिवासी लोग, आप लोग चिंतन मनन कीजिए और एक छत्र छाया में आकर अपने हक और अधिकार का बात कीजिए। ᱱᱚᱣᱟ ᱟᱵᱚ ᱞᱟᱹᱜᱤᱫ ᱱᱚᱣᱟ ᱫᱚ ᱞᱟᱡᱟᱣ ᱠᱟᱛᱷᱟ ᱠᱟᱱᱟ᱾ ᱟᱯᱱᱟᱨᱟᱜ ᱥᱚᱢᱩᱫᱟᱭ ᱵᱟᱨᱮᱛᱮ ᱮᱴᱟᱜ ᱦᱚᱲᱮ ᱱᱤᱨᱫᱮᱥ ᱮᱢᱟ, ᱟᱢ ᱱᱚᱣᱟ ᱛᱟᱹᱨᱤᱠᱷ ᱨᱮ ᱟᱢ ᱡᱟᱜᱽᱨᱩᱠᱚᱜ ᱢᱮ, ᱤᱭᱟᱹ ᱤᱧᱟᱹᱜ ᱚᱠᱟ ᱥᱩᱡᱽ ᱵᱩᱡᱽ ᱮ ᱢᱮᱱᱫᱟ ᱡᱮ ᱱᱚᱣᱟ ᱫᱚ ᱜᱟᱞᱟᱛ ᱠᱟᱱᱟ, ᱱᱚᱣᱟ ᱞᱟᱡᱟᱣ ᱯᱟᱲᱟᱣ ᱠᱟᱛᱷᱟ ᱠᱟᱱᱟ᱾ ᱟᱢ ᱥᱚᱸᱜᱮ ᱚᱱᱭᱟᱭ ᱚᱛᱛᱟᱪᱟᱨ ᱦᱩᱭᱩᱜ ᱠᱟᱱᱟ, ᱚᱱᱟ ᱞᱟᱹᱜᱤᱫ ᱫᱚ ᱟᱢ ᱜᱮ ᱠᱷᱩᱫ ᱞᱟᱲᱟᱣ ᱠᱟᱛᱮ ᱜᱳᱞᱵᱚᱱᱫ ᱦᱩᱭᱩᱜ ᱡᱟᱹᱨᱩᱲ ᱠᱟᱱᱟ᱾ ᱚᱱᱟ ᱞᱟᱹᱜᱤᱫ ᱦᱩᱫᱤᱥ ᱪᱤᱱᱛᱟᱹ ᱟᱨ ᱥᱚᱢᱚᱭ ᱩᱰᱩᱝ ᱡᱟᱹᱨᱩᱲ ᱠᱟᱱᱟ᱾ ᱛᱤᱦᱤᱧ ᱟᱵᱚ ᱥᱚᱢᱟᱡᱽ ᱨᱮᱱ ᱦᱚᱲ ᱥᱚᱢᱚᱭ ᱨᱮ ᱥᱚᱢᱟᱡᱽ ᱨᱮ ᱵᱟᱵᱚ ᱥᱚᱢᱚᱭ ᱵᱚ ᱮᱢᱮᱫ ᱛᱮ ᱛᱤᱦᱤᱧ ᱥᱚᱢᱟᱡᱽ ᱨᱮᱭᱟᱜ ᱦᱟᱨ ᱜᱚᱛᱤᱵᱤᱫᱷᱤ ᱯᱷᱮᱞ ᱜᱮᱭᱟ, ᱥᱚᱢᱟᱡᱽ ᱨᱮᱭᱟᱜ ᱥᱟᱨᱟ ᱥᱤᱥᱴᱮᱢ ᱦᱟᱭᱡᱮᱠ ᱪᱟᱵᱟᱭᱮᱱᱟ᱾ ᱢᱮᱱᱠᱷᱟᱱ ᱚᱱᱟ ᱵᱟᱧᱪᱟᱣ ᱨᱩᱠᱷᱤᱭᱟᱹ ᱟᱨ ᱡᱚᱜᱟᱣ ᱞᱟᱹᱜᱤᱫ ᱫᱚ ᱢᱤᱫᱴᱮᱡ ᱜᱮ ᱚᱥᱛᱨᱚ ᱥᱚᱥᱛᱨᱚ ᱢᱮᱱᱟᱜᱼᱟ, ᱡᱮ ᱟᱵᱚ ᱟᱹᱛᱩ ᱵᱟᱹᱭᱥᱤ ᱠᱮᱴᱮᱡ ᱥᱮ ᱟᱵᱚ ᱚᱠᱟ ᱥᱚᱢᱟᱡᱽ ᱨᱮᱵᱚ ᱡᱟᱱᱟᱢ ᱟᱠᱟᱱᱟ, ᱚᱱᱟ ᱥᱚᱢᱟᱡᱽ ᱨᱮᱵᱚ ᱜᱚᱡᱚᱜᱼᱟ᱾ ᱚᱱᱟ ᱤᱭᱟᱹᱛᱮ ᱚᱱᱟ ᱡᱚᱛᱚ ᱠᱷᱚᱡ ᱞᱟᱦᱟᱨᱮ ᱚᱱᱟ ᱥᱩᱫᱷᱟᱹᱨ ᱟᱨ ᱚᱸᱰᱮ ᱥᱟᱢᱚᱧᱡᱚᱥ ᱵᱮᱱᱟᱣ, ᱚᱸᱰᱮ ᱠᱷᱚᱡ ᱜᱮ ᱟᱵᱚᱣᱟᱜ ᱵᱟᱹᱲᱤᱡ ᱨᱮᱦᱮᱫ ᱫᱚᱵᱚ ᱠᱟᱴ ᱫᱟᱲᱮᱭᱟᱜᱼᱟ ᱥᱮᱵᱚ ᱠᱟᱴᱟᱣ ᱫᱟᱲᱮᱭᱟᱜᱼᱟ᱾ ᱱᱚᱣᱟ ᱠᱟᱛᱷᱟ ᱨᱮ ᱢᱤᱫᱴᱮᱡ ᱠᱟᱛᱷᱟᱧ ᱨᱚᱲ ᱡᱩᱨᱤᱭᱟᱜᱼᱟ᱾ ᱢᱤᱫᱴᱮᱡ ᱰᱚᱠᱴᱚᱨ ᱰᱤ.ᱰᱤ. ᱠᱟᱞᱭᱟᱱᱤ ᱟᱹᱰᱤ ᱢᱟᱨᱟᱝ ᱥᱟᱢᱟᱡᱤᱠ ᱥᱳᱫᱷ ᱵᱤᱫᱽᱣᱟᱱ ᱠᱟᱱᱟᱭ᱾ ᱩᱱᱤ ᱢᱤᱫᱴᱮᱡ ᱠᱟᱛᱷᱟᱭ ᱨᱚᱲ ᱟᱠᱟᱫᱼᱟ ᱡᱮ समाज मेरा, समाज में रहने वाला लोग मेरा, लेकिन उसका सोच मेरा नहीं। ᱨᱚᱲ ᱨᱮᱭᱟᱜ ᱢᱚᱛᱞᱚᱵ ᱫᱚ ᱱᱚᱣᱟ ᱠᱟᱱᱟ, ᱡᱟᱦᱟᱸ ᱥᱚᱢᱟᱡᱽ ᱨᱮᱱ ᱟᱢ ᱡᱚᱱᱚᱢ ᱟᱠᱟᱱᱟ, ᱚᱸᱰᱮ ᱜᱮᱢ ᱜᱚᱡᱚᱜᱼᱟ᱾ ᱥᱚᱢᱟᱡᱽ ᱟᱢᱟᱜ ᱠᱟᱱᱟ, ᱥᱚᱢᱟᱡᱽ ᱨᱮᱱ ᱦᱚᱲ ᱟᱢ ᱠᱟᱱᱟᱢ, ᱢᱮᱱᱠᱷᱟᱱ ᱟᱢᱟᱜ ᱦᱩᱫᱤᱥ ᱟᱨ ᱵᱤᱪᱟᱹᱨ ᱫᱚ ᱥᱚᱢᱟᱡᱽ ᱨᱮᱭᱟᱜ ᱫᱚ ᱵᱟᱹᱱᱩᱜᱼᱟ᱾ ᱟᱫᱚ ᱱᱚᱣᱟᱛᱮ ᱱᱚᱣᱟ ᱥᱤᱫᱩᱜ ᱠᱟᱱᱟ, ᱱᱚᱣᱟ ᱯᱩᱨᱟᱹᱯᱩᱨᱤ ᱱᱚᱣᱟ ᱥᱤᱫᱷᱟᱱᱛ ᱟᱵᱚᱨᱮ ᱞᱟᱹᱜᱩᱜ ᱠᱟᱱᱟ᱾ ᱱᱤᱛ ᱦᱚᱸᱵᱚ ᱧᱮᱞᱚᱜ ᱠᱷᱟᱡ ᱟᱯᱱᱟᱨ ᱛᱮ ᱥᱚᱢᱟᱡᱽ ᱯᱨᱚᱛᱤ ᱛᱮ ᱮᱠ ᱟᱱᱟ ᱵᱷᱤ ᱠᱤᱥᱤ ᱠᱟ ᱡᱟᱦᱟᱱᱟᱜ ᱦᱟᱢᱫᱟᱨᱫᱤ ᱥᱮ ᱥᱚᱢᱟᱡᱽ ᱯᱨᱚᱛᱤ ᱛᱮ ᱡᱟᱦᱟᱱ ᱜᱚᱨᱚᱡᱽ ᱫᱚ ᱵᱟᱹᱱᱩᱜ ᱛᱟᱵᱚᱱᱟ᱾ ᱢᱚᱧᱪ ᱨᱮᱵᱚ ᱵᱷᱟᱥᱚᱱ ᱫᱟᱲᱮᱭᱟᱜᱼᱟ, ᱳ ᱴᱷᱤᱠ ᱦᱮ᱾ ᱡᱟᱦᱟᱱᱟᱜ ᱥᱚᱢᱢᱮᱞᱚᱱ ᱥᱚᱵᱷᱟ ᱵᱚ ᱦᱩᱭ ᱦᱚᱪᱚ ᱫᱟᱲᱮᱭᱟᱜᱼᱟ, ᱮᱨᱮᱧᱡᱽ ᱫᱟᱲᱮᱭᱟᱜᱼᱟ ᱵᱚ, ᱵᱟᱲᱟ ᱵᱟᱲᱟ ᱠᱟᱨᱭᱚᱠᱨᱚᱢ ᱵᱚ ᱪᱤᱠᱟ ᱫᱟᱲᱮᱭᱟᱜᱼᱟ, ᱚᱱᱟ ᱴᱷᱤᱠ ᱜᱮᱭᱟ᱾ ᱢᱮᱱᱠᱷᱟᱱ ᱥᱚᱢᱟᱡᱽ ᱞᱟᱹᱜᱤᱫ ᱥᱩᱡᱽᱵᱩᱡᱽ ᱫᱚ ᱟᱵᱚ ᱱᱤᱛᱟᱜ ᱥᱚᱢᱚᱭ ᱨᱮ ᱟᱵᱚ ᱴᱷᱮᱱ ᱚᱵᱷᱟᱵᱽ ᱢᱮᱱᱟᱜᱼᱟ᱾ ᱟᱫᱚ ᱤᱧ ᱥᱮᱫ ᱠᱷᱚᱱ ᱱᱤᱭᱟᱹᱧ ᱢᱮᱱᱟ ᱡᱮ उस विद्वान का बात को हम समर्थन करते हैं कि हमारा समाज, मेरा समाज का आदमी हम हैं, तो मेरा सोच भी समाज का होना चाहिए। तभी हमारा उत्थान और विकास और समाज में सामंजस्य और आगे बढ़ने का मौका और अवसर सभी को मिल सकता है। ᱱᱚᱣᱟ ᱤᱧᱟᱹᱜ ᱵᱤᱥᱣᱟᱹᱥ ᱢᱮᱱᱟᱜᱼᱟ᱾ ᱚᱱᱟᱛᱮ ᱟᱨ ᱪᱮᱫ ᱠᱚ ᱠᱟᱛᱷᱟ ᱢᱮᱱᱟᱜ ᱛᱟᱵᱚᱱ ᱠᱷᱟᱱ ᱟᱨ ᱵᱚ ᱜᱟᱞᱢᱟᱨᱟᱣᱟ, ᱟᱹᱰᱤ ᱰᱷᱮᱨ ᱠᱟᱛᱷᱟ ᱵᱚ ᱨᱚᱲ᱾ ᱟᱪᱪᱷᱟ ᱫᱟ, ᱟᱹᱰᱤ ᱰᱷᱮᱨ ᱠᱟᱛᱷᱟᱢ ᱞᱟᱹᱭ ᱠᱮᱫᱟ, ᱡᱟᱦᱟᱸ ᱱᱚᱣᱟ ᱟᱹᱫᱤᱵᱟᱹᱥᱤ ᱫᱤᱵᱚᱥ ᱨᱮᱭᱟᱜ ᱱᱚᱣᱟ ᱚᱠᱟ ᱤᱛᱤᱦᱟᱥ ᱠᱟᱱᱟ, ᱚᱱᱟ ᱚᱲᱮ ᱚᱲᱯᱟ ᱟᱹᱰᱤ ᱡᱷᱟᱹᱞ ᱠᱷᱚᱱ ᱞᱟᱹᱭ ᱟᱹᱜᱩ ᱠᱮᱫᱟ᱾ ᱟᱨ ᱠᱟᱹᱨᱤᱵ ᱠᱟᱹᱨᱤᱵ ᱱᱚᱣᱟ ᱦᱟᱸᱜ ᱡᱚᱛᱚ ᱦᱚᱲ ᱠᱚ ᱵᱩᱡᱷᱟᱹᱣᱮᱫ ᱜᱮᱭᱟ᱾ ᱢᱮᱱᱠᱷᱟᱱ ᱧᱮᱞᱚᱜᱚᱜ ᱠᱟᱱᱟ, ᱡᱟᱦᱟᱸ ᱱᱚᱣᱟ 9 ᱟᱜᱚᱥᱴ ᱫᱤᱱ ᱛᱤᱭᱟᱹᱜᱚᱜ ᱠᱟᱱᱟ, ᱢᱮᱱᱠᱷᱟᱱ ᱮᱱᱦᱚᱸ ᱦᱟᱨ ᱡᱟᱭᱜᱟ ᱨᱮ ᱟᱵᱚ ᱵᱚᱱ ᱢᱟᱱᱟᱣ ᱤᱫᱤᱭᱮᱫ ᱠᱟᱱ ᱜᱮᱭᱟ᱾ ᱢᱮᱱᱠᱷᱟᱱ ᱱᱚᱣᱟ ᱨᱮ ᱱᱟᱦᱟᱜ ᱟᱹᱰᱤ ᱩᱛᱟᱹᱨ ᱦᱚᱲ ᱫᱚ ᱱᱚᱣᱟ ᱦᱚᱸᱠᱚ ᱢᱮᱱᱫᱟ, ᱟᱵᱚ ᱟᱹᱫᱤᱵᱟᱹᱥᱤ ᱫᱚ ᱢᱟᱭᱟᱝ ᱨᱮᱜᱮ ᱨᱟᱹᱥᱠᱟᱹ᱾ ᱟᱨ ᱱᱤᱭᱟᱹ ᱦᱚᱸᱠᱚ ᱢᱮᱱᱫᱟ, ᱚᱠᱚᱭ ᱫᱚ ᱟᱵᱚ ᱫᱚ ᱱᱚᱣᱟ ᱫᱚ ᱠᱩᱥᱤ ᱨᱟᱹᱥᱠᱟᱹ ᱛᱮᱵᱚᱱ ᱢᱟᱱᱟᱣᱟ, ᱢᱤᱫᱴᱮᱱ ᱠᱩᱥᱤ ᱨᱟᱹᱥᱠᱟᱹ ᱨᱮᱭᱟᱜ ᱫᱤᱱ ᱠᱟᱱᱟ᱾ ᱟᱨᱦᱚᱸ ᱥᱟᱶᱛᱮ ᱟᱫᱷᱟᱱ ᱦᱚᱲ ᱫᱚ ᱱᱤᱭᱟᱹ ᱠᱚ ᱢᱮᱢᱮᱱ ᱠᱟᱱᱟ ᱡᱮ ᱱᱚᱣᱟ ᱫᱚ ᱢᱤᱫᱴᱮᱱ ᱟᱵᱚ ᱫᱩᱠ ᱨᱮᱭᱟᱜ ᱠᱟᱛᱷᱟ ᱠᱟᱱᱟ, ᱟᱵᱚ ᱫᱩᱠ ᱵᱚᱱ ᱫᱤᱥᱟᱹᱭᱟ᱾ ᱟᱫᱚ ᱱᱚᱣᱟ ᱨᱮ ᱟᱢ ᱚᱠᱟ ᱞᱮᱠᱟᱢ ᱧᱮᱞ ᱮᱫᱟ? ᱱᱚᱣᱟ ᱫᱚ ᱠᱩᱥᱤ ᱨᱟᱹᱥᱠᱟᱹ ᱨᱮᱭᱟᱜ ᱫᱤᱱ ᱜᱮ ᱵᱟᱝ ᱠᱟᱱᱟ᱾ ᱱᱚᱣᱟ ᱫᱚ ᱦᱩᱫᱤᱥ ᱵᱤᱪᱟᱹᱨ ᱟᱯᱱᱮ ᱟᱯ ᱟᱠᱞᱟᱱᱚᱜ ᱨᱮᱭᱟᱜ ᱫᱤᱱ ᱠᱟᱱᱟ᱾ ᱟᱫᱚ ᱟᱵᱚ ᱦᱚᱲ ᱦᱚᱯᱚᱱ ᱟᱹᱫᱤᱵᱟᱹᱥᱤ ᱪᱮᱫ ᱞᱮᱠᱟ ᱢᱮᱱ ᱠᱮᱫᱟ, ᱢᱟᱭᱟᱝ ᱨᱮ ᱨᱟᱹᱥᱠᱟᱹ᱾ ᱟᱵᱚ ᱫᱚ ᱡᱟᱦᱟᱱᱟᱜ ᱢᱟᱦᱟ ᱢᱟᱱᱟᱣ ᱥᱮ ᱡᱟᱦᱟᱱᱟᱜ ᱫᱤᱵᱚᱥ ᱢᱟᱱᱟᱣ ᱨᱮᱫᱚ ᱢᱟᱦᱟᱨᱚᱛ ᱵᱚ ᱦᱟᱹᱥᱤᱞ ᱟᱠᱟᱫᱟ᱾ ᱢᱟᱦᱟᱨᱚᱛ ᱫᱚ ᱱᱚᱣᱟ ᱵᱚ ᱦᱟᱹᱥᱤᱞ ᱟᱠᱟᱫᱟ, ᱪᱟᱦᱮ 30 ᱡᱩᱱ, 11 ᱮᱯᱨᱤᱞ ᱥᱮ ᱡᱟᱦᱟᱸ ᱞᱮᱠᱟᱱᱟᱜ ᱫᱤᱵᱚᱥ ᱜᱮ, ᱟᱵᱚ ᱫᱚ ᱡᱟᱦᱟᱱᱟᱜ ᱫᱚ ᱵᱟᱵᱚ ᱪᱤᱠᱟᱹᱭᱟ, ᱠᱳᱭ ᱵᱤᱪᱟᱨ ᱨᱮᱭᱟᱜ ᱫᱚ ᱵᱟᱵᱚ ᱜᱟᱞᱢᱟᱨᱟᱣᱟ᱾ ᱟᱵᱚ ᱫᱚ ᱡᱟᱦᱟᱸ ᱥᱮᱫ ᱜᱮᱵᱚ ᱟᱸᱡᱚᱢᱟ ᱰᱩᱰᱩᱝ ᱰᱩᱰᱩᱝ, ᱚᱱᱛᱮ ᱜᱮᱵᱚ ᱢᱚᱸᱰᱟᱭᱮᱱᱟ ᱠᱩᱰᱩᱝ ᱠᱩᱰᱩᱝ᱾ ᱟᱵᱚ ᱫᱚ ᱚᱱᱟ ᱪᱮᱫ ᱠᱟᱱᱟ ᱵᱟᱝ ᱠᱟᱱᱟ, ᱪᱤᱠᱟ ᱤᱭᱟᱹᱛᱮ ᱱᱚᱣᱟ ᱫᱤᱱ ᱦᱮᱡ ᱮᱱᱟ, ᱚᱠᱟ ᱠᱷᱚᱡ ᱦᱮᱡ ᱮᱱᱟ, ᱱᱚᱣᱟ ᱵᱟᱨᱮ ᱫᱚ ᱵᱟᱵᱚ ᱟᱠᱞᱟᱹᱱᱟ᱾ ᱟᱫᱚ ᱚᱱᱟ ᱤᱭᱟᱹᱛᱮ ᱱᱚᱰᱮ ᱟᱵᱚ ᱟᱯᱱᱟᱨ ᱵᱤᱪᱟᱨ ᱠᱚᱢ ᱥᱮ ᱠᱚᱢ ᱟᱵᱚ ᱛᱷᱚᱲᱟ ᱜᱟᱱ ᱵᱚ ᱤᱭᱟᱹᱭᱟ, ᱥᱟᱯᱷᱟᱭᱟ, तभी हम लोग आगे बढ़ पाएंगे। ᱮᱴᱟᱜ ᱦᱚᱲᱟᱜ ᱠᱟᱛᱷᱟ ᱛᱮ, ᱮᱴᱟᱜ ᱦᱚᱲᱟᱜ ᱵᱤᱪᱟᱨ ᱛᱮ ᱟᱵᱚ ᱡᱟᱫᱟ ᱯᱨᱚᱵᱷᱟᱵᱤᱛ ᱢᱮᱱᱟᱜ ᱵᱚᱱᱟ᱾ खुद का विचार, खुद का सोच ᱦᱩᱭᱩᱜ ᱡᱟᱹᱨᱩᱲᱟ, ᱛᱚᱵᱷᱤ ᱟᱵᱚ ᱴᱷᱮᱡ ᱪᱮᱫ ᱠᱚ ᱢᱮᱱᱟ, ᱢᱤᱫᱴᱮᱡ ᱱᱟᱭᱟ ᱪᱤᱡᱽ ᱦᱩᱭ ᱫᱟᱲᱮᱭᱟᱜᱼᱟ᱾ ᱱᱚᱰᱮ ᱱᱤᱛ ᱫᱷᱟᱹᱨᱤᱡ ᱫᱚ ᱮᱠᱮᱱ ᱮᱴᱟᱜ ᱦᱚᱲᱟᱜ ᱠᱟᱛᱷᱟ ᱨᱮ ᱟᱵᱚ ᱮᱱᱮᱡ, ᱥᱮᱨᱮᱧ ᱟᱨ ᱥᱚᱜᱚᱭ ᱨᱮᱜᱮ ᱢᱮᱱᱟᱜ ᱵᱚᱱᱟ᱾ ᱠᱷᱩᱫ ᱛᱮ ᱵᱚᱞᱮ ᱚᱱᱟ ᱪᱮᱫ ᱠᱚ ᱢᱮᱱᱟ, ᱥᱳᱪ ᱡᱤᱨᱳ ᱦᱩᱭ ᱠᱟᱱ ᱛᱟᱵᱚᱱᱟ᱾ ᱟᱵᱚ ᱟᱹᱫᱤᱵᱟᱹᱥᱤ ᱠᱚᱣᱟᱜ ᱥᱳᱪᱱᱮ ᱠᱟ ᱛᱟᱠᱚᱛ ᱟᱹᱵᱷᱤ ᱡᱤᱨᱳ ᱨᱮ ᱢᱮᱱᱟᱜ ᱛᱟᱵᱚᱱᱟ᱾ ᱵᱚᱞᱮ ᱥᱳᱪᱱᱮ ᱠᱟ ᱛᱟᱠᱚᱛ ᱥᱩᱨᱩ ᱱᱟᱦᱤ ᱠᱤᱭᱮ᱾ ᱚᱱᱟᱜᱮ ᱵᱤᱫᱽᱣᱟᱱ ᱞᱳᱜ ᱠᱚ ᱢᱮᱱᱟ ᱵᱚᱞᱮ ᱭᱟᱦᱟᱸ ᱠᱟ ᱞᱳᱜ ᱠᱷᱟᱱᱮ ᱠᱮ ᱞᱤᱭᱮ ᱱᱟᱦᱤ ᱪᱷᱳᱲᱟ ᱦᱮ, ᱞᱮᱠᱤᱱ ᱥᱳᱪᱱᱮ ᱠᱮ ᱞᱤᱭᱮ ᱪᱷᱳᱲ ᱫᱤᱭᱟ ᱦᱮ᱾ ᱟᱫᱚ ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱡᱚᱡᱚᱢ ᱫᱚ ᱵᱟᱵᱚ ᱵᱟᱹᱜᱤ ᱠᱟᱜ, ᱢᱮᱱᱠᱷᱟᱱ ᱦᱩᱫᱤᱥ ᱫᱚᱵᱚ ᱵᱟᱹᱜᱤ ᱠᱮᱫᱟ ᱥᱚᱢᱟᱡᱽ ᱞᱟᱹᱜᱤᱫ ᱫᱟᱸᱫᱚᱜ, ᱨᱚᱲᱚᱜ, ᱨᱚᱯᱚᱲᱚᱜ ᱥᱮ ᱥᱩᱨᱩᱜ᱾ ᱟᱫᱚ ᱱᱚᱣᱟ ᱟᱹᱰᱤ ᱢᱟᱨᱟᱝ ᱱᱤᱛᱟᱜ ᱣᱟᱛᱟᱣᱚᱨᱚᱱ ᱨᱮ ᱟᱵᱚ ᱟᱹᱫᱤᱵᱟᱹᱥᱤ ᱠᱚ ᱟᱹᱰᱤ ᱟᱸᱴ ᱵᱚ ᱫᱟᱬᱟ ᱟᱫ ᱟᱠᱟᱫᱟ᱾ ᱯᱷᱤᱨ ᱯᱩᱱᱟᱹ ᱵᱟᱹᱭ ᱵᱟᱹᱭ ᱛᱮ ᱟᱵᱚ ᱟᱯᱱᱟᱨᱟᱜ ᱢᱚᱱᱮ ᱥᱟᱯᱷᱟ ᱠᱟᱛᱮ ᱥᱚᱢᱟᱡᱽ ᱥᱮᱫ ᱵᱚ ᱦᱤᱡᱩᱜ ᱢᱟ, ᱥᱚᱢᱟᱡᱽ ᱥᱮᱫ ᱥᱚᱢᱚᱭ ᱵᱚ ᱮᱢᱟ, ᱛᱚ ᱡᱟᱹᱨᱩᱲ ᱟᱵᱚᱨᱮ ᱥᱩᱫᱷᱟᱨ ᱟᱨ ᱞᱟᱦᱟᱱᱛᱤ ᱦᱩᱭ ᱫᱟᱲᱮᱭᱟᱜᱼᱟ᱾ ᱱᱚᱣᱟ ᱜᱮ ᱤᱧ ᱥᱮᱫ ᱠᱷᱚᱡ ᱤᱧᱟᱹᱜ ᱥᱩᱡᱷᱟᱣ ᱟᱨ ᱥᱟᱞᱦᱟ ᱫᱚ ᱛᱟᱦᱮᱱᱟ᱾ ᱛᱚ ᱱᱚᱰᱮ ᱦᱟᱸᱜ ᱵᱟᱹᱵᱩᱞᱟᱞ ᱫᱟ ᱴᱷᱮᱡ ᱠᱷᱚᱡ ᱱᱚᱣᱟ ᱠᱟᱛᱷᱟ ᱵᱚᱱ ᱟᱸᱡᱚᱢ ᱠᱮᱫᱟ᱾ ᱟᱨ ᱡᱟᱦᱟᱸ ᱱᱟᱦᱟᱜ ᱱᱚᱰᱮ ᱡᱟᱦᱟᱸ ᱵᱤᱥᱣᱟ ᱟᱹᱫᱤᱵᱟᱹᱥᱤ ᱡᱟᱦᱟᱸ ᱱᱚᱰᱮ ᱢᱟᱱᱟᱜ ᱠᱟᱱ, ᱱᱚᱰᱮ ᱫᱚ, ᱱᱚᱰᱮᱱᱟᱜ ᱴᱷᱤᱠᱟᱹᱱᱟ ᱦᱚᱸ ᱞᱟᱹᱭ ᱯᱮ ᱠᱟᱱᱟ, ᱡᱟᱦᱟᱸ ᱫᱚ ᱱᱚᱰᱮ ᱫᱚ ᱫᱚᱨᱢᱟ ᱨᱮ ᱡᱟᱦᱟᱸ ᱥᱠᱩᱞ ᱯᱨᱟᱝᱜᱚᱱ ᱠᱟᱱᱟ, ᱱᱚᱰᱮ ᱥᱠᱩᱞ ᱯᱨᱟᱝᱜᱚᱱ ᱨᱮᱜᱮ ᱱᱚᱣᱟ ᱟᱹᱫᱤᱵᱟᱹᱥᱤ ᱫᱤᱵᱚᱥ ᱢᱟᱱᱟᱜ ᱠᱟᱱᱟ᱾ ᱟᱫᱚ ᱱᱚᱰᱮ ᱟᱨᱦᱚᱸ ᱢᱟᱱᱚᱛᱟᱱ ᱠᱚ ᱢᱮᱱᱟᱜ ᱠᱚᱣᱟ, ᱟᱨᱦᱚᱸ ᱩᱱᱠᱩ ᱴᱷᱮᱱ ᱵᱟᱲᱟᱭ ᱞᱟᱹᱜᱤᱫ ᱤᱧ ᱠᱩᱨᱩᱢᱩᱴᱩᱭᱟ᱾ ᱛᱚ ᱫᱟᱫᱟ, ᱡᱚᱦᱟᱨ ᱜᱮ᱾ ᱡᱚᱦᱟᱨ ᱜᱮ᱾ ᱛᱚ ᱫᱟᱫᱟ, ᱱᱚᱰᱮ ᱦᱟᱸᱜ ᱟᱹᱫᱤᱵᱟᱹᱥᱤ ᱫᱤᱵᱚᱥ ᱱᱚᱝᱠᱟ ᱜᱮ ᱟᱹᱰᱤ ᱟᱭᱢᱟ ᱴᱷᱟᱶ ᱨᱮ ᱱᱚᱝᱠᱟ ᱜᱮ ᱵᱚᱱ ᱢᱟᱱᱟᱣ ᱟᱹᱜᱩᱭᱮᱫ ᱠᱟᱱᱟ᱾ ᱟᱹᱠᱷᱤᱨ ᱱᱚᱣᱟ ᱟᱹᱫᱤᱵᱟᱹᱥᱤ ᱫᱤᱵᱚᱥ ᱫᱚ ᱪᱮᱫ ᱞᱮᱠᱟ ᱵᱚᱱ ᱢᱟᱱᱟᱣ ᱠᱮᱭᱟ? ᱟᱹᱰᱤ ᱩᱛᱟᱹᱨ ᱦᱚᱲ ᱟᱭᱢᱟ ᱞᱮᱠᱟ ᱠᱚ ᱢᱟᱱᱟᱣᱮᱫ ᱠᱟᱱᱟ, ᱡᱟᱭᱜᱟ ᱡᱟᱭᱜᱟ ᱨᱮ, ᱡᱟᱭᱜᱟ ᱵᱤᱥᱮᱥ ᱨᱮ ᱚᱠᱚᱭ ᱚᱠᱟ ᱞᱮᱠᱟ ᱟᱠᱚᱣᱟᱜ ᱥᱳᱪ, ᱚᱱᱠᱟ ᱞᱮᱠᱟ ᱚᱠᱚᱭ ᱵᱚᱞ ᱜᱟᱛᱮᱜ ᱛᱮ, ᱚᱠᱚᱭ ᱫᱚ ᱮᱱᱮᱡ ᱥᱮᱨᱮᱧ ᱛᱮ, ᱥᱮ ᱟᱭᱢᱟ ᱞᱮᱠᱟ ᱟᱠᱚᱣᱟᱜ ᱨᱟᱹᱥᱠᱟᱹ ᱦᱤᱥᱟᱹᱵ ᱛᱮ ᱱᱚᱣᱟ ᱠᱚ ᱢᱟᱱᱟᱣᱮᱫ ᱠᱟᱱᱟ᱾ ᱟᱫᱚ ᱱᱚᱣᱟ ᱟᱹᱫᱤᱵᱟᱹᱥᱤ ᱫᱤᱵᱚᱥ ᱫᱚ ᱚᱠᱟ ᱞᱮᱠᱟ ᱟᱵᱚ ᱵᱚᱱ ᱢᱟᱱᱟᱣ ᱞᱮᱠᱷᱟᱡ ᱵᱚᱞᱮ ᱵᱟᱛᱨᱟᱣ ᱠᱚᱜᱼᱟ? ᱡᱮᱭᱥᱮ ᱠᱤ ᱛᱮᱦᱮᱧ ᱱᱚᱰᱮ ᱱᱩᱭ ᱵᱟᱵᱩᱞᱟᱞ ᱫᱟᱭ ᱨᱚᱲ ᱠᱮᱫ ᱞᱮᱠᱟ, ᱵᱚᱞᱮ ᱛᱮᱦᱮᱧ ᱚᱠᱟ ᱟᱹᱫᱤᱵᱟᱹᱥᱤ ᱫᱤᱵᱚᱥ ᱵᱚᱱ ᱢᱟᱱᱟᱣᱮᱫ ᱠᱟᱱᱟ, ᱱᱚᱣᱟ ᱫᱚ ᱠᱷᱟᱥ ᱠᱟᱨ ᱫᱚ ᱪᱤᱱᱛᱟᱹᱱ ᱟᱨ ᱢᱟᱱᱛᱷᱟᱱ ᱨᱮᱭᱟᱜ ᱫᱤᱱ ᱠᱟᱱ ᱛᱟᱵᱚᱱᱟ᱾ ᱪᱮᱫᱟᱜ ᱮᱱᱛᱮ ᱱᱚᱣᱟ ᱫᱚ ᱥᱟᱞ ᱨᱮ ᱢᱤᱫ ᱫᱤᱱ ᱜᱮ ᱦᱤᱡᱩᱜ ᱠᱟᱱᱟ, ᱚᱠᱟ ᱫᱚ 9 ᱟᱜᱚᱥᱴ ᱵᱚᱱ ᱢᱟᱱᱟᱣᱮᱫ ᱠᱟᱱᱟ, ᱵᱤᱥᱥᱚ ᱟᱹᱫᱤᱵᱟᱹᱥᱤ ᱫᱤᱵᱚᱥ᱾ ᱟᱫᱚ ᱱᱚᱣᱟ ᱫᱚ ᱨᱟᱹᱥᱠᱟᱹ ᱟᱱᱟᱜ ᱫᱤᱱ ᱫᱚ ᱵᱟᱝ, ᱱᱚᱣᱟ ᱫᱚ ᱦᱩᱫᱤᱥ ᱟᱨ ᱜᱩᱱᱟᱹᱱ ᱨᱮᱭᱟᱜ ᱫᱤᱱ ᱠᱟᱱᱟ᱾ ᱵᱚᱞᱮ ᱟᱵᱚ ᱟᱹᱫᱤᱵᱟᱹᱥᱤ ᱚᱠᱟ ᱥᱮᱫ ᱵᱚᱱ ᱛᱟᱲᱟᱢ ᱮᱫᱟ ᱟᱨ ᱚᱠᱟ ᱥᱮᱫ ᱵᱚᱱ ᱞᱟᱦᱟ ᱤᱫᱤᱜ ᱠᱟᱱᱟ, ᱚᱠᱟ ᱟᱵᱚᱣᱟᱜ ᱠᱟᱞᱪᱟᱨ ᱠᱟᱱ, ᱟᱵᱚᱣᱟᱜ ᱯᱚᱨᱚᱢᱯᱚᱨᱟ ᱠᱟᱱ, ᱚᱱᱟ ᱠᱷᱚᱱ ᱚᱠᱟ ᱥᱮᱫ ᱵᱚᱱ ᱵᱷᱟᱴᱠᱟᱣ ᱪᱟᱞᱟᱜ ᱠᱟᱱᱟ, ᱚᱱᱟ ᱦᱩᱫᱤᱥ ᱟᱨ ᱪᱤᱱᱛᱟᱹᱱ ᱨᱮᱭᱟᱜ ᱫᱤᱱ ᱠᱟᱱᱟ᱾ ᱟᱨ ᱛᱤᱦᱤᱧ ᱵᱚᱱ ᱧᱮᱞ ᱮᱫᱟ ᱦᱟᱨ ᱢᱚᱧᱪ ᱨᱮ ᱟᱹᱰᱤ ᱜᱟᱱ ᱵᱚᱱ ᱧᱮᱞ ᱮᱫᱟ, ᱠᱷᱟᱥ ᱠᱟᱨ ᱛᱤᱱᱟᱹᱜ ᱫᱚ ᱢᱚᱧᱪ ᱵᱮᱱᱟᱣ ᱠᱟᱱ, ᱡᱟᱫᱟᱛᱟᱨ ᱮᱱᱮᱡ ᱥᱮᱨᱮᱧ ᱜᱮ ᱡᱟᱫᱟ ᱪᱟᱞᱟᱜ ᱠᱟᱱᱟ᱾ ᱰᱤᱥᱠᱟᱥᱚᱱ ᱟᱹᱫᱤᱵᱟᱹᱥᱤ ᱵᱟᱵᱚᱫ ᱛᱮ ᱵᱟᱝ ᱦᱩᱭᱩᱜ ᱠᱟᱱᱟ᱾ ᱟᱵᱚ ᱚᱠᱟ ᱞᱮᱠᱟ ᱛᱮᱵᱚᱱ ᱯᱤᱪᱷᱲᱟᱜ ᱠᱟᱱᱟ ᱟᱨ ᱯᱤᱪᱷᱲᱟᱹᱣ ᱨᱮᱭᱟᱜ ᱪᱮᱫ ᱠᱟᱨᱚᱱ ᱠᱟᱱ ᱛᱟᱵᱚᱱᱟ, ᱚᱱᱟ ᱵᱟᱵᱚᱫ ᱛᱮ ᱵᱟᱵᱚᱱ ᱜᱟᱯᱟᱞᱢᱟᱨᱟᱜ ᱠᱟᱱᱟ᱾ ᱛᱮᱦᱮᱧ ᱚᱠᱟ ᱵᱤᱥᱥᱚ ᱟᱹᱫᱤᱵᱟᱹᱥᱤ ᱫᱤᱵᱚᱥ ᱵᱚᱱ ᱢᱟᱱᱟᱣᱮᱫ ᱠᱟᱱ, ᱮᱠᱮᱱ ᱫᱚᱧ ᱧᱮᱞ ᱮᱫᱟ, ᱮᱠᱮᱱ ᱚᱱᱠᱟᱱᱟᱜ ᱵᱚᱱ ᱧᱮᱞ ᱮᱫᱟ, ᱚᱠᱚᱭ ᱫᱚ ᱮᱱᱮᱡ ᱥᱮᱨᱮᱧ ᱜᱮ ᱡᱟᱹᱥᱛᱤ ᱧᱮᱞᱚᱜ ᱠᱟᱱᱟ᱾ ᱟᱫᱚ ᱤᱧᱟᱹᱜ ᱦᱩᱫᱤᱥ ᱞᱮᱠᱟᱛᱮ ᱱᱚᱣᱟ ᱫᱚ ᱢᱤᱫᱴᱮᱱ ᱪᱤᱱᱛᱟᱹᱱ ᱨᱮᱭᱟᱜ ᱠᱟᱛᱷᱟ ᱠᱟᱱᱟ, ᱦᱩᱫᱤᱥ ᱟᱨ ᱵᱤᱪᱟᱹᱨ ᱨᱮᱭᱟᱜ ᱠᱟᱛᱷᱟ ᱠᱟᱱ ᱛᱟᱵᱚᱱᱟ᱾ ᱟᱵᱚ ᱟᱹᱫᱤᱵᱟᱹᱥᱤ ᱚᱠᱟ ᱥᱮᱫ ᱵᱚᱱ ᱪᱟᱞᱟᱜ ᱠᱟᱱᱟ, ᱟᱨ ᱱᱚᱣᱟ ᱵᱤᱥᱥᱚ ᱟᱹᱫᱤᱵᱟᱹᱥᱤ ᱫᱤᱵᱚᱥ ᱚᱵᱥᱚᱨ ᱨᱮ ᱛᱮᱦᱮᱧ ᱫᱚ ᱦᱩᱫᱤᱥ ᱟᱨ ᱵᱤᱪᱟᱹᱨ ᱨᱮᱭᱟᱜ ᱥᱚᱢᱚᱭ ᱠᱟᱱ ᱛᱟᱵᱚᱱᱟ, ᱱᱟ ᱠᱤ ᱮᱱᱮᱡ ᱟᱨ ᱥᱮᱨᱮᱧ ᱨᱮᱭᱟᱜ᱾ ᱮᱥᱟᱫ ᱫᱟ, ᱱᱚᱰᱮ ᱦᱟᱸᱜ ᱤᱧ ᱢᱮᱱ ᱠᱮᱭᱟ, ᱡᱟᱦᱟᱸ ᱫᱚ ᱮᱱᱮᱡ ᱥᱮᱨᱮᱧ ᱨᱮᱭᱟᱜ ᱠᱟᱛᱷᱟ ᱨᱟᱠᱟᱵᱚᱜ ᱠᱟᱱᱟ᱾ ᱟᱫᱚ ᱮᱱᱮᱡ ᱥᱮᱨᱮᱧ ᱢᱟ ᱢᱤᱫᱴᱟᱝ ᱟᱵᱚ ᱥᱟᱱᱛᱟᱞ ᱦᱚᱯᱚᱱ ᱥᱮ ᱟᱹᱫᱤᱵᱟᱹᱥᱤ ᱠᱚᱣᱟᱜ ᱟᱵᱚᱣᱟᱜ ᱢᱤᱫᱴᱮᱱ ᱠᱟᱞᱪᱟᱨ ᱠᱟᱱᱟ᱾ ᱟᱫᱚ ᱪᱮᱫ ᱱᱚᱣᱟ ᱵᱚᱱ ᱤᱠᱟᱹ ᱠᱟᱜᱼᱟ ᱥᱮ ᱪᱮᱫ? ᱵᱟᱝ, ᱚᱱᱟ ᱢᱟ ᱥᱟᱹᱦᱤ ᱠᱟᱛᱷᱟ ᱠᱟᱱ ᱜᱮ, ᱠᱟᱞᱪᱟᱨ ᱢᱟ ᱠᱟᱱ ᱜᱮ, ᱢᱮᱱᱠᱷᱟᱱ ᱚᱠᱟ ᱨᱮᱵᱚᱱ ᱪᱤᱠᱟᱭᱮᱫᱟ? ᱛᱮᱦᱮᱧ ᱟᱵᱚ ᱥᱚᱨᱦᱟᱭ ᱨᱮ, ᱠᱟᱨᱟᱢ ᱨᱮ ᱚᱱᱠᱟᱱᱟᱜ ᱤᱭᱟᱹ ᱵᱟᱵᱚᱱ ᱪᱤᱠᱟᱭᱮᱫᱟ᱾ ᱛᱮᱦᱮᱧ ᱢᱟ ᱦᱟᱱᱟᱴᱟᱜ ᱢᱚᱧᱪ ᱨᱮᱵᱚᱱ ᱪᱤᱠᱟ ᱤᱫᱤᱭᱮᱫᱟ, ᱡᱟᱦᱟᱸᱴᱟᱜ ᱢᱚᱧᱪ ᱨᱮᱵᱚᱱ ᱪᱤᱠᱟ ᱤᱫᱤᱭᱮᱫᱟ, ᱚᱠᱟᱴᱟᱜ ᱠᱟᱞᱪᱟᱨ ᱠᱟᱱ, ᱚᱠᱟ ᱵᱟᱦᱟ ᱠᱟᱱ, ᱥᱚᱨᱦᱟᱭ ᱠᱟᱱ, ᱮᱢᱟᱱ ᱛᱮᱭᱟᱜ ᱯᱚᱨᱚᱵᱽ ᱯᱚᱨᱵᱟᱥ ᱨᱮᱢᱟ ᱵᱟᱵᱚᱱ ᱤᱭᱟᱹᱭᱮᱫᱟ ᱡᱟᱹᱥᱛᱤ ᱠᱟᱭᱛᱮ᱾ ᱟᱨ ᱧᱮᱞ ᱫᱟᱵᱚᱱ ᱢᱚᱧᱪ ᱨᱮᱢᱟ ᱚᱱᱟᱜᱮ ᱦᱚᱲ ᱯᱟᱹᱧᱪᱤ ᱯᱟᱲᱦᱟᱴ ᱦᱚᱨᱚᱜ ᱠᱟᱛᱮ ᱵᱚᱱ ᱮᱱᱮᱡ ᱥᱮᱨᱮᱧᱚᱜ ᱠᱟᱱᱟ᱾ ᱚᱱᱟ ᱥᱟᱹᱦᱤ ᱜᱮᱛᱟ ᱵᱚᱱᱟ, ᱟᱵᱚᱣᱟᱜ ᱠᱟᱞᱪᱟᱨ ᱠᱟᱱ ᱜᱮᱭᱟ, ᱢᱮᱱᱠᱷᱟᱱ ᱚᱱᱟ ᱠᱷᱚᱡ ᱡᱟᱹᱨᱩᱨᱤ ᱫᱚ ᱱᱚᱣᱟ ᱦᱚᱸ ᱠᱟᱱ ᱜᱮᱭᱟ, ᱚᱠᱟ ᱫᱚ ᱟᱹᱫᱤᱵᱟᱹᱥᱤ ᱚᱠᱟ ᱵᱚᱱ ᱯᱤᱪᱷᱲᱟᱯᱚᱱ ᱨᱮᱱᱟᱜ ᱥᱤᱠᱟᱨ ᱵᱚᱱ ᱦᱩᱭᱩᱜ ᱠᱟᱱ, ᱚᱱᱟ ᱡᱚᱛᱚ ᱠᱷᱚᱡ ᱪᱤᱱᱛᱟᱹᱱ ᱨᱮᱭᱟᱜ ᱠᱟᱛᱷᱟ ᱠᱟᱱ ᱛᱟᱵᱚᱱᱟ ᱤᱧᱟᱹᱜ ᱦᱩᱫᱤᱥ ᱞᱮᱠᱟᱛᱮ᱾ ᱦᱮᱸ, ᱥᱟᱹᱨᱤ ᱫᱚ ᱴᱷᱤᱠ ᱠᱟᱛᱷᱟ ᱠᱟᱱ ᱜᱮᱭᱟ᱾ ᱡᱟᱦᱟᱸ ᱟᱵᱚ ᱱᱚᱣᱟ ᱚᱠᱟᱴᱟᱜ ᱠᱟᱞᱪᱟᱨ ᱨᱮᱭᱟᱜ ᱚᱠᱟ ᱮᱱᱮᱡ ᱥᱮᱨᱮᱧ ᱠᱟᱱᱟ, ᱚᱱᱟ ᱨᱮᱭᱟᱜ ᱡᱟᱭᱜᱟ ᱢᱮᱱᱟᱜ ᱛᱟᱵᱚᱱᱟ᱾ ᱟᱫᱚ ᱛᱤᱦᱤᱧ ᱱᱚᱣᱟ ᱥᱴᱮᱡᱽ ᱨᱮᱵᱚᱱ ᱯᱨᱳᱜᱨᱟᱢᱮᱫ ᱠᱟᱱᱟ, ᱱᱚᱣᱟ ᱵᱚᱱ ᱮᱱᱮᱡ ᱥᱮᱨᱮᱧ ᱵᱚᱱ ᱟᱹᱜᱩᱭᱮᱫ ᱠᱟᱱᱟ᱾ ᱟᱫᱚ ᱱᱩᱭ ᱫᱟᱫᱟ ᱱᱚᱣᱟ ᱠᱟᱛᱷᱟᱭ ᱢᱮᱱ ᱠᱮᱫᱟ, ᱱᱚᱣᱟᱭ ᱢᱮᱱ ᱠᱮᱫᱟ ᱵᱚᱞᱮ ᱱᱚᱣᱟ ᱚᱠᱟ ᱡᱟᱭᱜᱟ ᱨᱮ ᱮᱱᱮᱡ ᱥᱮᱨᱮᱧ ᱨᱮᱭᱟᱜ ᱡᱟᱹᱨᱩᱲ ᱠᱟᱱ ᱛᱟᱵᱚᱱᱟ, ᱚᱱᱟ ᱡᱟᱭᱜᱟ ᱨᱮᱵᱚᱱ ᱮᱱᱮᱡ ᱥᱮᱨᱮᱧᱟ᱾ ᱢᱮᱱᱠᱷᱟᱱ ᱱᱚᱣᱟ ᱥᱴᱮᱡᱽ ᱨᱮᱫᱚ ᱚᱠᱟᱴᱟᱜ ᱪᱤᱱᱛᱟᱹᱱ ᱥᱮ ᱢᱟᱱᱛᱷᱟᱱ ᱨᱮᱭᱟᱜ ᱠᱟᱛᱷᱟ ᱠᱟᱱ ᱛᱟᱵᱚᱱᱟ, ᱚᱱᱟ ᱵᱚᱱ ᱪᱤᱱᱛᱟᱹᱱ ᱢᱟᱱᱛᱷᱟᱱᱟ᱾ ᱛᱚᱵᱮ ᱟᱨᱦᱚᱸ ᱱᱚᱰᱮᱱᱤᱡ ᱡᱟᱦᱟᱸ ᱫᱚ ᱱᱚᱣᱟ ᱫᱚᱨᱢᱟ ᱨᱮᱱ, ᱱᱚᱰᱮᱱᱤᱡ ᱚᱠᱟ ᱫᱚ ᱱᱚᱰᱮᱱᱤᱡ ᱢᱟᱱᱚᱛᱟᱱ ᱡᱟᱦᱟᱸᱭ ᱢᱮᱱᱟᱭ, ᱡᱟᱦᱟᱸᱭ ᱱᱚᱰᱮ ᱱᱚᱣᱟ ᱵᱤᱥᱥᱚ ᱟᱹᱫᱤᱵᱟᱹᱥᱤ ᱫᱤᱵᱚᱥ ᱡᱟᱦᱟᱸᱭ ᱮᱦᱚᱵ ᱟᱠᱟᱫ, ᱱᱚᱰᱮ ᱢᱟᱱᱟᱣ ᱮᱦᱚᱵ ᱟᱠᱟᱫ, ᱱᱩᱭ ᱴᱷᱮᱡ ᱜᱮ ᱵᱚᱱ ᱪᱟᱞᱟᱜᱼᱟ᱾ ᱱᱩᱭ ᱦᱚᱛᱮ ᱛᱮᱜᱮ ᱛᱮᱦᱮᱧ ᱱᱚᱣᱟ ᱱᱚᱰᱮ ᱟᱹᱫᱤᱵᱟᱹᱥᱤ ᱫᱤᱵᱚᱥ ᱢᱟᱱᱟᱣ ᱠᱟᱱᱟ᱾ ᱟᱫᱚ ᱱᱩᱭ ᱴᱷᱮᱡ ᱜᱮ ᱵᱟᱲᱟᱭ ᱞᱟᱹᱜᱤᱫ ᱟᱨᱦᱚᱸᱧ ᱠᱩᱨᱩᱢᱩᱴᱩᱭᱟ᱾ ᱛᱚᱵᱮ ᱡᱚᱦᱟᱨ ᱜᱮ᱾ ᱡᱚᱦᱟᱨ, ᱡᱚᱦᱟᱨ, ᱡᱚᱦᱟᱨ᱾ ᱛᱚ ᱱᱟᱦᱟᱜ ᱱᱚᱰᱮᱧ ᱢᱮᱱ ᱠᱮᱭᱟ, ᱵᱚᱞᱮ ᱟᱢ ᱜᱮ ᱱᱟᱦᱟᱜ ᱱᱚᱰᱮᱱᱟᱜ ᱚᱠᱟ ᱟᱹᱫᱤᱵᱟᱹᱥᱤ ᱫᱤᱵᱚᱥ ᱠᱟᱱ, ᱡᱟᱦᱟᱸ ᱱᱚᱰᱮ ᱢᱟᱱᱟᱜ ᱠᱟᱱ, ᱱᱚᱰᱮᱱᱤᱡ ᱮᱛᱚᱦᱤᱵ ᱥᱮ ᱱᱚᱰᱮᱱᱟᱜ ᱡᱟᱦᱟᱸᱢ ᱪᱟᱞᱟᱣ ᱵᱮᱱᱟᱣᱮᱫ ᱠᱟᱱ ᱫᱚ ᱟᱢ ᱠᱟᱱ ᱜᱮᱭᱟᱢ ᱱᱟᱦᱟᱜ᱾ ᱟᱫᱚ ᱱᱚᱣᱟ ᱫᱚ ᱚᱠᱟ ᱞᱮᱠᱟᱛᱮᱢ ᱮᱦᱚᱵ ᱠᱮᱫᱟ ᱥᱮ ᱛᱤᱥ ᱠᱷᱚᱱᱮᱢ ᱮᱦᱚᱵ ᱠᱮᱫᱟ? ᱵᱚᱞᱮ ᱥᱚᱨᱠᱟᱨᱤ ᱟᱸᱠᱲᱟ ᱨᱮ ᱵᱳᱣᱟᱨᱡᱳᱨ ᱯᱨᱚᱠᱷᱚᱸᱰ ᱟᱨ ᱥᱩᱱᱫᱚᱨ ᱯᱟᱦᱟᱲᱤ ᱯᱨᱚᱠᱷᱚᱸᱰ ᱫᱚ ᱡᱷᱟᱲᱠᱷᱚᱸᱰ ᱨᱮ ᱥᱚᱵᱥᱮ ᱯᱤᱪᱷᱲᱟ ᱦᱩᱣᱟ ᱯᱨᱚᱠᱷᱚᱸᱰ ᱛᱟᱦᱮᱸ ᱠᱟᱱᱟ ᱮᱡᱩᱠᱮᱥᱚᱱ ᱪᱷᱮᱛᱨᱚ ᱨᱮ᱾ ᱟᱫᱚ ᱛᱤᱱ ᱥᱚᱢᱚᱭ ᱤᱧ ᱯᱟᱲᱦᱟᱜ ᱠᱟᱱ ᱛᱟᱦᱮᱱᱟ, ᱟᱨ ᱯᱟᱲᱦᱟᱜ ᱚᱠᱛᱮ ᱨᱮ ᱱᱚᱣᱟ ᱟᱵᱚ ᱟᱰᱮ ᱯᱟᱥᱮ ᱨᱮ ᱚᱞᱚᱜ ᱯᱟᱲᱦᱟᱣ ᱦᱚᱲ ᱟᱹᱰᱤ ᱠᱚᱢ ᱠᱚ ᱛᱟᱦᱮᱸ ᱠᱟᱱᱟ, ᱥᱮ ᱱᱚᱝᱠᱟᱱᱟᱜ ᱡᱚᱱ ᱪᱮᱛᱱᱟ ᱵᱟᱝ ᱛᱟᱦᱮᱸ ᱠᱟᱱᱟ᱾ ᱟᱫᱚ ᱚᱱᱟ ᱞᱮᱠᱟᱨᱮ ᱢᱤᱫᱴᱮᱡ ᱤᱧᱟᱹᱜ ᱦᱩᱫᱤᱥ ᱞᱮᱠᱟᱛᱮ ᱱᱚᱰᱮ ᱢᱤᱫᱴᱮᱡ ᱟᱹᱰᱤ ᱢᱟᱨᱟᱝ ᱵᱟᱲᱮ ᱫᱟᱨᱮ ᱛᱟᱦᱮᱸ ᱠᱟᱱᱟ, ᱳᱭᱛᱤᱦᱟᱥᱤᱠ ᱵᱟᱲᱮ ᱫᱟᱨᱮ ᱛᱟᱦᱮᱸ ᱠᱟᱱᱟ᱾ ᱟᱨ ᱱᱚᱣᱟ ᱵᱟᱲᱮ ᱫᱟᱨᱮ ᱞᱟᱛᱟᱨ ᱨᱮ ᱱᱚᱣᱟ ᱛᱚᱞᱦᱟᱴ ᱨᱮᱱ ᱛᱤᱱᱟᱹᱜ ᱧᱮᱞ ᱧᱟᱢᱚᱜ ᱦᱚᱲ, ᱢᱟᱹᱡᱷᱤ ᱯᱟᱨᱜᱟᱱᱟ ᱠᱚ, ᱚᱞᱚᱜ ᱯᱟᱲᱦᱟᱜ ᱦᱚᱲ ᱥᱮ ᱥᱚᱢᱟᱡᱽ ᱫᱚᱨᱚᱫᱤᱭᱟᱹ ᱦᱚᱲ, ᱱᱩᱠᱩ ᱡᱟᱢᱟ ᱠᱟᱛᱮ ᱟᱨ ᱟᱯᱟᱥ ᱨᱮ ᱢᱟᱱᱛᱷᱟᱱ ᱠᱟᱛᱮ ᱢᱤᱫᱴᱮᱡ ᱥᱚᱝᱜᱚᱴᱷᱚᱱ ᱞᱮ ᱜᱚᱴᱷᱚᱱ ᱠᱮᱫᱟ, ᱥᱟᱢᱟᱡᱤᱠ ᱥᱚᱝᱜᱚᱴᱷᱚᱱ᱾ ᱟᱨ ᱚᱱᱟ ᱥᱟᱢᱟᱡᱤᱠ ᱥᱚᱝᱜᱚᱴᱷᱚᱱ ᱨᱮᱭᱟᱜ ᱧᱩᱛᱩᱢ ᱛᱟᱦᱮᱸ ᱠᱟᱱᱟ ᱪᱟᱸᱫᱽ ᱵᱷᱟᱭᱨᱟ ᱠᱞᱟᱵᱽ ᱫᱚᱨᱢᱟ᱾ ᱟᱨ ᱚᱱᱟ ᱵᱮᱱᱟᱨ ᱛᱮᱞᱮ ᱜᱮ ᱱᱚᱣᱟ ᱡᱟᱭᱜᱟ ᱟᱵᱚ ᱫᱚ ᱵᱟᱝ, ᱢᱟᱨᱮᱱ ᱦᱚᱲ ᱵᱚᱱ ᱠᱩᱞᱤ ᱠᱚ ᱠᱷᱟᱱ ᱱᱚᱰᱮ ᱫᱚ ᱰᱟᱹᱱ ᱠᱚ ᱰᱮᱨᱟᱜ ᱠᱟᱱ ᱛᱟᱦᱮᱱᱟ᱾ ᱱᱚᱰᱮ ᱢᱤᱫᱴᱮᱡ ᱵᱚᱛᱚᱨᱟᱱᱟᱜ ᱡᱟᱭᱜᱟ ᱛᱟᱦᱮᱸ ᱠᱟᱱᱟ᱾ ᱟᱨ ᱚᱱᱟ ᱞᱮᱠᱟᱨᱮ ᱤᱧᱟᱹᱜ ᱠᱚᱲᱟᱢ ᱥᱚᱵᱚᱜ ᱮᱱᱟ ᱡᱮ ᱛᱤᱦᱤᱧ ᱡᱟᱵ ᱛᱚᱠ ᱵᱟᱞᱮ ᱚᱞᱚᱜ ᱯᱟᱲᱦᱟᱜᱼᱟ ᱟᱨ ᱵᱟᱞᱮ ᱱᱚᱣᱟ ᱢᱮᱫ ᱢᱟᱨᱥᱟᱞᱚᱜᱼᱟ, ᱛᱚᱵᱮ ᱟᱞᱮ ᱡᱟᱦᱟᱱ ᱡᱤᱱᱤᱥ ᱨᱮᱭᱟᱜ ᱥᱟᱹᱨᱤᱭᱟᱜ ᱛᱮ ᱵᱟᱞᱮ ᱵᱩᱡᱽ ᱫᱟᱲᱮᱭᱟᱜᱼᱟ᱾ ᱚᱱᱟ ᱞᱮᱠᱟ ᱛᱮᱜᱮ 1998 ᱨᱮ ᱱᱚᱰᱮ ᱱᱚᱣᱟ ᱥᱠᱩᱞ ᱨᱮᱭᱟᱜ ᱱᱚᱣᱟ ᱪᱮᱫ ᱠᱚ ᱢᱮᱱᱟ, ᱱᱤᱣ ᱰᱟᱞᱟᱣᱱᱟ᱾ ᱟᱨ ᱱᱚᱝᱠᱟ ᱞᱮᱠᱟᱛᱮ ᱟᱭᱢᱟ ᱵᱩᱫᱽᱫᱷᱤᱡᱤᱵᱤ ᱠᱚ ᱜᱚᱲᱚ ᱠᱚ ᱮᱢ ᱮᱱᱟ, ᱡᱚᱱ ᱯᱨᱚᱛᱤᱱᱤᱫᱷᱤ ᱜᱚᱲᱚ ᱠᱚ ᱮᱢ ᱛᱮ ᱱᱚᱣᱟ ᱛᱮᱦᱮᱧ ᱱᱚᱣᱟ ᱥᱠᱩᱞ ᱵᱤᱞᱰᱤᱝ ᱵᱚᱱ ᱧᱮᱞᱮᱫ ᱠᱟᱱ, ᱱᱚᱣᱟ ᱠᱚ ᱮᱢ ᱮᱱᱟ᱾ ᱱᱚᱣᱟ ᱥᱠᱩᱞ ᱨᱮ ᱩᱱ ᱡᱚᱠᱷᱟᱡ 1100 ᱜᱤᱫᱽᱨᱟᱹ ᱠᱚ ᱛᱟᱦᱮᱸ ᱠᱟᱱᱟ, 20 ᱜᱚᱴᱮᱡ ᱜᱟᱱ ᱢᱚᱦᱟᱥᱚᱭ᱾ ᱟᱨ ᱱᱚᱣᱟ ᱛᱚᱞᱦᱟᱴ ᱨᱮᱱ ᱛᱤᱱᱟᱹᱜ ᱜᱟᱨᱡᱮᱱ ᱠᱚ ᱛᱟᱦᱮᱸ ᱠᱟᱱᱟ, ᱩᱱᱠᱩᱣᱟᱜ ᱟᱦᱟᱢ ᱭᱳᱜᱽᱫᱟᱱ ᱛᱟᱦᱮᱸ ᱠᱟᱱᱟ᱾ ᱱᱚᱰᱮ ᱱᱚᱣᱟ ᱥᱠᱩᱞ ᱞᱟᱦᱟᱨᱮ ᱱᱚᱰᱮ ᱞᱮ ᱪᱷᱟᱹᱯᱨᱤ ᱞᱮᱫᱟ, ᱵᱟᱨᱭᱟ ᱞᱮ ᱪᱷᱟᱹᱯᱨᱤ ᱞᱮᱫᱟ᱾ ᱟᱨ ᱢᱤᱫᱴᱮᱱ ᱱᱚᱣᱟ ᱡᱩᱱᱩᱱ ᱛᱟᱦᱮᱸ ᱠᱟᱱᱟ ᱥᱟᱱᱟᱢ ᱦᱚᱲᱟᱜ, ᱵᱚᱞᱮ ᱵᱟᱝ, ᱱᱩᱠᱩ ᱠᱚᱲᱟ ᱵᱚᱱ ᱥᱟᱯᱳᱨᱴ ᱠᱚ᱾ ᱟᱨ ᱚᱱᱠᱟ ᱞᱮᱠᱟᱛᱮ ᱥᱠᱩᱞ ᱛᱷᱚᱲᱟ ᱫᱤᱱ ᱪᱟᱞᱟᱣ ᱮᱱᱟ, ᱟᱨ ᱪᱟᱞᱟᱣ ᱠᱟᱛᱮ ᱵᱤᱪ ᱨᱮ ᱤᱧ ᱦᱚᱸ ᱛᱷᱚᱲᱟ ᱱᱚᱣᱟ ᱥᱠᱩᱞ ᱠᱷᱚᱱ ᱛᱷᱚᱲᱟᱧ ᱵᱟᱹᱜᱤᱭᱮᱫᱟ, ᱮᱴᱟᱜ ᱥᱮᱫ ᱤᱧ ᱪᱟᱞᱟᱣ ᱮᱱᱟ᱾ ᱟᱨ ᱚᱱᱟ ᱞᱮᱠᱟᱨᱮ ᱥᱟᱨᱮᱡ ᱠᱚ ᱢᱚᱦᱟᱥᱚᱭ ᱱᱚᱣᱟ ᱤᱭᱟᱹᱛᱮ ᱵᱟᱠᱚ ᱪᱟᱞᱟᱣ ᱫᱟᱲᱮᱭᱟᱫᱟ ᱱᱚᱰᱮ, ᱛᱮ ᱥᱠᱩᱞ ᱪᱟᱞᱟᱣ ᱥᱟᱶ ᱥᱟᱶᱛᱮ ᱟᱭᱢᱟ ᱰᱷᱮᱨ ᱡᱤᱱᱤᱥ ᱡᱟᱹᱨᱩᱲᱟ᱾ ᱚᱸᱰᱮ ᱯᱷᱟᱱᱰ ᱨᱮᱭᱟᱜ ᱦᱚᱸ ᱚᱵᱷᱟᱵᱽ ᱛᱟᱦᱮᱸ ᱠᱟᱱᱟ, ᱥᱮ ᱚᱱᱠᱟᱱᱟᱜ ᱵᱮᱠ ᱥᱟᱯᱳᱨᱴ ᱵᱟᱝ ᱧᱟᱢ ᱞᱮᱱ ᱞᱮᱠᱟᱛᱮ ᱫᱷᱤᱨᱮ ᱫᱷᱤᱨᱮ ᱥᱠᱩᱞ ᱫᱚ ᱵᱚᱱᱫ ᱮᱱᱟ᱾ ᱟᱨ ᱤᱧᱟᱹᱜ ᱠᱟᱨᱡᱽᱠᱟᱞ ᱨᱮ ᱛᱤᱱᱟᱹᱜ ᱫᱤᱱ ᱥᱠᱩᱞ ᱞᱮ ᱪᱟᱞᱟᱣ ᱠᱮᱫ, ᱱᱚᱣᱟ ᱥᱠᱩᱞ ᱠᱷᱚᱡ ᱯᱮ ᱫᱷᱚᱢ ᱜᱟᱱ ᱢᱮᱴᱨᱤᱠ ᱵᱤᱰᱟᱹᱣ ᱞᱮ ᱚᱞ ᱦᱚᱪᱚ ᱞᱮᱫ ᱠᱚᱣᱟ᱾ ᱟᱨ ᱢᱮᱴᱨᱤᱠ ᱵᱤᱰᱟᱹᱣ ᱨᱮ ᱟᱹᱰᱤ ᱥᱟᱠᱟᱨᱟᱛᱢᱚᱠ ᱨᱮᱡᱟᱞᱴ ᱦᱚᱸ ᱛᱟᱦᱮᱸ ᱠᱟᱱᱟ᱾ ᱤᱱᱟᱹ ᱥᱟᱶᱛᱮ ᱱᱤᱛᱚᱜ ᱵᱚᱨᱛᱚᱢᱟᱱ ᱥᱛᱷᱤᱛᱤ ᱨᱮ ᱚᱠᱟ ᱫᱚ ᱟᱵᱚ ᱢᱩᱞᱩᱜ ᱪᱟᱸᱫᱳ ᱞᱮᱠᱟ ᱥᱮᱢ ᱢᱮᱱ ᱠᱮᱭᱟ ᱵᱩᱨᱠᱟᱹ ᱞᱮᱠᱟ ᱢᱤᱫᱴᱮᱡ ᱱᱚᱢᱩᱱᱟ ᱠᱚ ᱦᱮᱱᱟᱜ ᱠᱚᱣᱟ, 40-50ᱴᱤ ᱠᱚᱲᱟ ᱥᱮ ᱠᱩᱲᱤ ᱥᱚᱨᱠᱟᱨᱤ ᱡᱚᱵ ᱠᱚᱨᱮ ᱦᱮᱱᱟᱜ ᱠᱚᱣᱟ᱾ ᱥᱟᱶᱛᱮ ᱛᱮᱦᱮᱧ ᱱᱚᱰᱮ ᱛᱤᱱᱟᱹᱜ ᱱᱚᱣᱟ ᱠᱞᱟᱵᱽ ᱥᱮ ᱡᱩᱲᱟ ᱦᱩᱣᱟ ᱦᱮᱱᱟᱜ ᱠᱚ ᱠᱚᱲᱟ, ᱛᱮᱦᱮᱧ ᱱᱚᱣᱟ ᱩᱫᱽᱜᱟᱹᱣ ᱛᱮᱜᱮ ᱥᱮ ᱱᱚᱣᱟ ᱢᱤᱫᱴᱮᱡ ᱡᱚᱱ ᱪᱮᱛᱱᱟ ᱦᱮᱡ ᱮᱱᱟ ᱟᱨ ᱱᱤᱛᱚᱜ ᱱᱚᱝᱠᱟᱱᱟᱜ ᱫᱷᱤᱨᱮ ᱫᱷᱤᱨᱮ ᱯᱚᱨᱤᱵᱚᱨᱛᱚᱱ ᱦᱮᱡ ᱮᱱᱟ᱾ ᱱᱟᱦᱟᱜ ᱨᱮ ᱡᱚᱱᱛᱚᱨ ᱢᱚᱱᱛᱚᱨ ᱨᱮ ᱚᱠᱟ ᱫᱚ ᱥᱳᱱᱚᱢ ᱵᱟᱝᱪᱩᱠ 22 ᱥᱮ 25 ᱫᱤᱱᱮ ᱚᱸᱰᱮ ᱵᱷᱩᱠ ᱦᱟᱲᱛᱟᱞ ᱨᱮ, ᱩᱱᱤᱭᱟᱜ ᱵᱟᱭᱳᱜᱨᱟᱯᱷᱤ ᱛᱷᱚᱲᱟᱧ ᱯᱟᱲᱦᱟᱣ ᱠᱮᱫᱟ᱾ ᱩᱱᱤ ᱚᱠᱟ ᱞᱟᱫᱟᱠᱷ ᱨᱮᱭ ᱛᱟᱦᱮᱸ ᱠᱟᱱᱟ, ᱚᱸᱰᱮᱱᱟᱜ ᱥᱛᱷᱤᱛᱤ ᱦᱚᱸ ᱱᱚᱣᱟ ᱤᱧ ᱫᱷᱟᱨᱟ ᱛᱟᱦᱮᱸ ᱠᱟᱱ ᱛᱟᱭᱟ᱾ ᱟᱨ ᱩᱱᱤᱭᱟᱜ ᱢᱤᱫᱴᱮᱡ ᱥᱮᱠᱢᱚᱞ ᱢᱮᱱ ᱠᱟᱛᱮ ᱢᱤᱫᱴᱮᱡ ᱥᱠᱩᱞᱮ ᱠᱷᱩᱞᱟᱹᱣ ᱞᱮᱫᱟ᱾ ᱟᱨ ᱚᱱᱟ ᱫᱚ ᱥᱤᱫᱽᱫᱷᱟᱱᱛᱤᱠ ᱟᱨ ᱵᱮᱣᱦᱟᱨᱤᱠ, ᱭᱟᱱᱤ ᱯᱨᱮᱠᱴᱤᱠᱟᱞᱤ ᱟᱨ ᱵᱚᱞᱮ ᱵᱟᱱᱟᱨ ᱞᱮᱠᱟᱱᱟᱜ ᱮᱰᱩᱠᱮᱥᱚᱱᱮ ᱮᱰᱚᱯᱴ ᱠᱮᱫᱟ᱾ ᱟᱨ ᱚᱱᱠᱟ ᱞᱮᱠᱟᱛᱮ ᱚᱸᱰᱮ ᱟᱹᱰᱤ ᱵᱟᱫᱞᱟᱣ ᱦᱮᱡ ᱮᱱᱟ᱾ ᱟᱫᱚ ᱱᱚᱣᱟ ᱟᱢᱟᱜ ᱪᱮᱱᱮᱞ ᱢᱟᱫᱽᱫᱷᱚᱢ ᱛᱮ ᱢᱤᱫᱴᱮᱱ ᱱᱤᱭᱟᱹᱜᱤᱧ ᱢᱮᱱᱟ, ᱚᱱᱟ ᱨᱮᱭᱟᱜ ᱥᱚᱞᱩᱥᱚᱱ, ᱱᱤᱨᱟᱠᱚᱨᱚᱱ ᱠᱟᱱ ᱜᱮᱭᱟ ᱥᱤᱠᱪᱷᱟ᱾ ᱡᱟᱵ ᱛᱟᱠ ᱡᱚᱱ ᱡᱚᱱ ᱨᱮ ᱥᱤᱠᱪᱷᱟ ᱵᱟᱝ ᱦᱩᱭᱩᱜᱼᱟ, ᱛᱟᱵ ᱛᱟᱠ ᱟᱵᱚᱣᱟᱜ ᱥᱚᱢᱟᱡᱽ ᱨᱮ, ᱜᱷᱟᱨᱚᱸᱡᱽ ᱨᱮ ᱥᱮ ᱱᱚᱣᱟ ᱫᱩᱱᱤᱭᱟᱹ ᱨᱮ ᱵᱟᱫᱞᱟᱣ ᱵᱟᱝ ᱦᱩᱭᱩᱜᱼᱟ᱾ ᱛᱮᱦᱮᱧ ᱛᱤᱱᱟᱹᱜ ᱦᱚᱲ ᱱᱚᱣᱟ ᱵᱚᱱ ᱦᱩᱫᱤᱥ ᱛᱤᱭᱳᱜ ᱞᱮᱫ, ᱤᱱᱟᱹᱜ ᱦᱚᱲ ᱱᱚᱰᱮ ᱵᱚᱱ ᱥᱚᱦᱚᱨ ᱥᱮᱴᱮᱨ ᱮᱱᱟ᱾ ᱟᱨ ᱵᱟᱹᱠᱤ ᱦᱚᱲ ᱱᱚᱣᱟ ᱨᱮᱭᱟᱜ ᱯᱨᱟᱥᱚᱝᱜᱤᱠᱛᱟ ᱥᱮ ᱱᱚᱣᱟ ᱨᱮᱭᱟᱜ ᱜᱩᱱᱵᱚᱛᱛᱟ ᱵᱟᱝ ᱵᱟᱰᱟᱭ ᱛᱮ ᱛᱮᱦᱮᱧ ᱟᱱᱵᱷᱤᱜᱽ ᱜᱮ ᱦᱮᱱᱟᱜ ᱠᱚᱣᱟ᱾ ᱚᱱᱟ ᱤᱭᱟᱹᱛᱮ ᱫᱮᱞᱟ ᱛᱮᱦᱮᱧ ᱱᱚᱣᱟ ᱟᱢᱟᱜ ᱪᱮᱱᱮᱞ ᱢᱟᱫᱽᱫᱷᱚᱢ ᱛᱮᱧ ᱟᱦᱣᱟᱱᱟ, ᱡᱟᱭᱜᱟ ᱡᱟᱭᱜᱟ ᱨᱮ ᱥᱤᱠᱪᱷᱟ ᱨᱮᱭᱟᱜ ᱫᱤᱭᱟᱹᱣ ᱵᱚᱱ ᱡᱮᱨᱮᱫ ᱢᱟ, ᱡᱮᱢᱚᱱ ᱦᱤᱡᱩᱜ ᱠᱟᱱ ᱫᱤᱱ ᱨᱮ ᱱᱚᱣᱟ ᱨᱮᱭᱟᱜ ᱢᱟᱨᱥᱟᱞ ᱵᱟᱢᱵᱮᱨ ᱯᱩᱨᱟᱹ ᱥᱚᱢᱟᱡᱽ ᱨᱮ ᱯᱟᱥᱱᱟᱣ᱾ ᱤᱱᱟᱹᱜᱮ᱾ ᱛᱚ ᱱᱚᱰᱮ ᱱᱟᱦᱟᱜ ᱡᱟᱦᱟᱸ ᱞᱟᱦᱟᱨᱮᱧ ᱠᱩᱞᱤ ᱞᱮᱫ ᱢᱮᱭᱟ, ᱱᱚᱣᱟ ᱛᱤᱥ ᱠᱷᱚᱱ ᱮᱦᱚᱵ ᱞᱮᱱᱟ ᱡᱟᱦᱟᱸ ᱟᱹᱫᱤᱵᱟᱹᱥᱤ ᱫᱤᱵᱚᱥ ᱱᱚᱣᱟ ᱫᱚᱨᱢᱟ ᱨᱮ, ᱚᱱᱟ ᱦᱟᱸᱜ ᱤᱧ ᱠᱩᱞᱤ ᱞᱮᱫ ᱢᱮᱭᱟ᱾ ᱟᱫᱚ ᱚᱱᱟ ᱦᱟᱸᱜ ᱞᱟᱹᱭ ᱢᱮ ᱵᱚᱞᱮ ᱛᱤᱥ ᱠᱷᱚᱱ ᱮᱦᱚᱵ ᱞᱮᱱᱟ, ᱟᱨ ᱡᱟᱦᱟᱸ ᱩᱫᱽᱫᱮᱥᱭᱚ ᱛᱮ ᱡᱟᱦᱟᱸ ᱱᱚᱰᱮ ᱟᱢᱮᱢ ᱮᱦᱚᱵ ᱞᱮᱫᱟ, ᱚᱱᱟ ᱩᱫᱽᱫᱮᱥᱭᱚ ᱫᱚ ᱪᱮᱫ ᱥᱟᱠᱟᱨᱟᱛᱢᱚᱠ ᱦᱩᱭᱩᱜ ᱠᱟᱱᱟ ᱥᱮ ᱚᱠᱟ ᱥᱮᱫ ᱪᱟᱞᱟᱜ ᱠᱟᱱᱟ? ᱵᱚᱞᱮ ᱟᱹᱫᱤᱵᱟᱹᱥᱤ ᱫᱤᱵᱚᱥ ᱫᱚ ᱱᱚᱰᱮ ᱫᱚ ᱵᱟᱠᱚ ᱢᱮᱱᱟ ᱮᱰᱦᱚᱠ ᱨᱩᱯ ᱨᱮᱜᱮ ᱦᱩᱭ ᱞᱮᱱᱟ᱾ ᱱᱚᱝᱠᱟ ᱵᱚᱞᱮ ᱢᱤᱫᱴᱮᱡ ᱵᱚᱞᱮ ᱵᱟᱠᱚ ᱢᱮᱱᱟ ᱯᱟᱨᱢᱟᱱᱮᱱᱴᱞᱤ ᱫᱚ ᱵᱟᱝ ᱦᱩᱭ ᱤᱫᱤᱜ ᱠᱟᱱ ᱛᱟᱦᱮᱸᱫ᱾ ᱱᱚᱣᱟ ᱞᱟᱦᱟᱛᱮ ᱵᱤᱪ ᱵᱤᱪ ᱨᱮ ᱵᱟᱵᱩᱞᱟᱞ ᱛᱟᱞᱮ ᱦᱚᱸ ᱦᱟᱸᱰᱮ ᱟᱯᱠᱟ ᱵᱞᱚᱠ ᱠᱚᱨᱮ ᱦᱚᱸ ᱢᱟᱱᱟᱣ ᱦᱩᱭ ᱞᱮᱱᱟ, ᱯᱤᱪᱷᱞᱮ ᱥᱟᱞ ᱦᱟᱸᱰᱮ ᱯᱩᱞᱩᱣᱟᱹ ᱨᱮ ᱚᱸᱰᱮ ᱦᱩᱭᱱᱟ᱾ ᱵᱚᱞᱮ ᱱᱚᱝᱠᱟ ᱜᱮ ᱦᱟᱱᱛᱮ ᱱᱟᱛᱮ ᱦᱟᱱᱛᱮ ᱱᱟᱛᱮ ᱡᱟᱭᱜᱟ ᱨᱮ ᱦᱩᱭ ᱠᱟᱱᱟ᱾ ᱟᱨ ᱚᱠᱟ ᱱᱚᱰᱮᱱᱟᱜ ᱟᱹᱭᱩᱨ ᱨᱮ ᱦᱟᱨ ᱥᱮᱨᱢᱟ ᱜᱮ ᱵᱚᱞᱮ ᱵᱤᱥᱣ ᱟᱹᱫᱤᱵᱟᱹᱥᱤ ᱢᱟᱱᱟᱣ ᱨᱮᱭᱟᱜ ᱱᱚᱢᱩᱱᱟ ᱫᱚ ᱛᱷᱚᱲᱟ ᱡᱩᱫᱟᱹ ᱢᱟᱪᱷᱟ ᱞᱮ ᱯᱮᱥ ᱠᱟᱫᱟ᱾ ᱱᱤᱭᱟᱹ ᱫᱚ ᱢᱟ ᱟᱯᱰᱮᱴ ᱤᱧ ᱞᱟᱹᱭ ᱫᱟᱲᱮᱭᱟᱢᱟ᱾ ᱛᱮᱦᱮᱧ ᱱᱚᱰᱮ ᱩᱱᱠᱤᱱ ᱯᱩᱨᱠᱷᱟᱹᱣᱟᱜ ᱛᱮᱞ ᱪᱤᱛᱨᱚ ᱨᱮ ᱢᱟᱞᱟ ᱦᱚᱨᱚᱜ ᱵᱟᱫ ᱱᱚᱰᱮ ᱚᱠᱟ ᱫᱚ ᱟᱵᱚ ᱯᱨᱚᱠᱨᱤᱛᱤ ᱨᱮᱱ ᱢᱤᱫᱴᱮᱱ ᱟᱹᱰᱤ ᱡᱚᱲᱟᱣ ᱦᱩᱣᱟ ᱦᱚᱲ ᱠᱟᱱᱟ ᱵᱚᱱ, ᱚᱱᱟᱛᱮ ᱫᱟᱨᱮ ᱦᱚᱸ ᱨᱚᱦᱚᱭᱮᱱᱟ᱾ ᱤᱱᱟᱹ ᱥᱟᱶᱛᱮ ᱛᱮᱦᱮᱧ ᱱᱚᱣᱟ ᱱᱟᱣᱟ ᱥᱠᱩᱞ ᱟᱨᱦᱚᱸ ᱠᱚ ᱨᱤᱳᱯᱮᱱ ᱠᱮᱫᱟ᱾ ᱱᱩᱠᱩ ᱞᱟᱹᱜᱤᱫ ᱢᱤᱫᱴᱮᱱ ᱚᱱᱠᱟᱱᱟᱜ ᱵᱚᱞᱮ ᱪᱷᱳᱴᱟ ᱦᱤ ᱥᱟᱦᱤ ᱢᱮᱱᱛᱮ ᱩᱱᱠᱩ ᱞᱟᱹᱜᱤᱫ ᱢᱤᱫᱴᱮᱡ ᱴᱟᱭᱤᱢ ᱵᱚᱞᱮ ᱱᱩᱠᱩ ᱠᱚ ᱜᱤᱯᱷᱴ ᱠᱮᱫ ᱠᱚᱣᱟ᱾ ᱱᱚᱣᱟ ᱜᱮ ᱱᱚᱣᱟ ᱛᱮᱦᱮᱧᱟᱜ ᱯᱨᱳᱜᱨᱟᱢ ᱨᱮᱭᱟᱜ ᱟᱥᱚᱞ ᱡᱚᱥ ᱛᱮᱫ ᱫᱚ ᱠᱟᱱᱟ᱾ ᱵᱚᱞᱮ ᱚᱠᱟ ᱦᱤᱞᱳᱜ ᱚᱠᱛᱮᱢ ᱩᱨᱩᱢᱟ ᱩᱱ ᱦᱤᱞᱳᱜ ᱟᱢᱮᱢ ᱩᱨᱩᱢᱚᱜᱼᱟ, ᱟᱨ ᱚᱠᱟ ᱦᱤᱞᱳᱜ ᱚᱠᱛᱮ ᱵᱟᱢ ᱩᱨᱩᱢᱟ ᱩᱱ ᱦᱤᱞᱳᱜ ᱟᱢᱮᱢ ᱫᱷᱳᱠᱟᱜᱼᱟ᱾ ᱚᱱᱟᱛᱮ ᱴᱟᱭᱤᱢ ᱢᱮᱱ ᱠᱟᱫᱟ ᱠᱚ, time is the most valuable ᱤᱭᱟᱹ ᱵᱚᱞᱮ ᱚᱱᱟ ᱤᱭᱟᱹ ᱠᱟᱱᱟ ᱤᱱ ᱞᱟᱭᱤᱯᱷ᱾ ᱟᱹᱰᱤ ᱵᱷᱮᱞᱩᱵᱚᱞ ᱞᱟᱭᱤᱯᱷ ᱠᱟᱱᱟ, ᱡᱩᱫᱤ ᱚᱱᱟ ᱟᱪᱟᱱᱚᱠ ᱩᱰᱩᱠ ᱞᱮᱱᱠᱷᱟᱱ ᱫᱩᱵᱟᱨᱟ ᱵᱟᱝ ᱨᱩᱣᱟᱹᱲᱚᱜᱼᱟ᱾ ᱚᱱᱟ ᱠᱟᱱ ᱜᱮᱭᱟ ᱛᱮᱦᱮᱧᱟᱜ ᱛᱷᱤᱢ ᱫᱚ ᱛᱟᱦᱮᱸ ᱠᱟᱱᱟ᱾ ᱟᱫᱚ ᱛᱮᱦᱮᱧ ᱟᱜᱟᱨ ᱢᱤᱫᱴᱮᱱ ᱥᱚᱢᱚᱭ ᱩᱨᱩᱢ ᱠᱟᱛᱮ ᱚᱱᱠᱟᱱᱟᱜ ᱵᱟᱫᱞᱟᱣ ᱨᱮᱭᱟᱜ ᱵᱚᱱ ᱠᱟᱹᱢᱤᱭᱟ, ᱱᱩᱭᱮ ᱢᱮᱱ ᱠᱮᱫᱟ ᱵᱟᱵᱩᱞᱟᱞ ᱟᱹᱰᱤ ᱫᱟᱢᱟᱱᱟᱜ ᱠᱟᱛᱷᱟᱭ ᱞᱟᱹᱭ ᱠᱮᱫᱟ, ᱵᱷᱟᱥᱚᱱ ᱩᱥᱚᱱ ᱫᱚ ᱵᱟᱝ ᱦᱩᱭᱩᱜᱼᱟ, ᱵᱮᱣᱦᱟᱨᱤᱠ ᱨᱩᱯ ᱨᱮ ᱟᱜᱟᱨ ᱪᱷᱳᱴᱟ ᱥᱟ ᱵᱚᱱ ᱮᱢ ᱞᱮᱠᱷᱟᱱ ᱱᱚᱢᱩᱱᱟ, ᱦᱤᱡᱩᱜ ᱠᱟᱱ ᱫᱤᱱ ᱨᱮ ᱵᱟᱹᱭ ᱵᱟᱹᱭ ᱛᱮᱵᱚᱱ ᱞᱟᱦᱟ ᱫᱟᱲᱮᱭᱟᱜᱼᱟ᱾ ᱢᱮᱱ ᱠᱟᱫᱟ ᱠᱚ ᱴᱷᱚᱯ ᱴᱷᱚᱯ ᱛᱮ ᱜᱟᱲᱟ ᱯᱮᱨᱮᱡᱚᱜᱼᱟ᱾ ᱟᱫᱚ ᱚᱱᱠᱟ ᱜᱮ ᱫᱷᱤᱨᱮ ᱫᱷᱤᱨᱮ ᱵᱚᱱ ᱤᱭᱟᱹ ᱤᱫᱤ ᱞᱮᱠᱷᱟᱱ ᱡᱟᱹᱨᱩᱲ ᱵᱟᱫᱞᱟᱣ ᱦᱤᱡᱩᱜᱼᱟ᱾ ᱢᱤᱫᱴᱮᱡ ᱰᱮᱰᱮ ᱛᱤᱞᱤ ᱩᱱᱟᱹᱜ ᱢᱟᱨᱟᱝ ᱪᱤᱱᱜᱟᱨᱤ ᱯᱚᱭᱫᱟ ᱫᱟᱲᱮᱭᱟᱜᱼᱟ᱾ ᱢᱤᱫᱴᱮᱡ ᱠᱟᱹᱦᱱᱤᱧ ᱞᱟᱹᱭᱟ, ᱢᱤᱫᱴᱮᱡ ᱥᱮᱸᱜᱮᱞ ᱡᱩᱞᱩᱜ ᱠᱟᱱ ᱛᱟᱦᱮᱱᱟ, ᱟᱨ ᱚᱱᱟ ᱥᱮᱸᱜᱮᱞ ᱞᱚᱜ ᱫᱚ ᱡᱚᱛᱚ ᱡᱟᱱᱣᱟᱨ ᱠᱚ ᱧᱮᱧᱮᱞ ᱠᱟᱱ ᱛᱟᱦᱮᱱᱟ, ᱢᱮᱱᱠᱷᱟᱱ ᱰᱮᱰᱮ ᱪᱮᱬᱮᱭ ᱛᱟᱦᱮᱸ ᱠᱟᱱᱟ, ᱟᱨ ᱩᱱᱤ ᱪᱮᱬᱮ ᱫᱚ ᱟᱭᱟᱜ ᱠᱚᱯᱮᱫ, ᱫᱟᱜ ᱠᱚᱯᱮᱫ ᱠᱟᱛᱮ ᱜᱟᱸᱜᱟ ᱠᱚ ᱚᱱᱟ ᱤᱬᱤᱡ ᱨᱮᱭᱟᱜ ᱮ ᱯᱨᱚᱭᱟᱥᱮᱫ ᱛᱟᱦᱮᱱᱟ᱾ ᱛᱚ ᱩᱱᱤ ᱠᱚ ᱱᱤᱥᱲᱟᱹᱣ ᱞᱮᱫᱮᱭᱟ, ᱢᱮᱛᱟᱭ ᱠᱟᱱᱟ, "ᱟᱲᱮ ᱪᱤᱲᱤᱭᱟ, ᱟᱢ ᱢᱟᱢ ᱰᱮᱜ ᱰᱮᱜ ᱜᱮ, ᱟᱢᱟᱜ ᱴᱷᱩᱱᱴᱟ ᱛᱮ ᱚᱱᱟ ᱥᱮᱸᱜᱮᱞ ᱫᱚᱢ ᱤᱲᱤᱡ ᱫᱟᱲᱮᱭᱟᱜᱼᱟ?" ᱢᱮᱱᱠᱷᱟᱱ ᱩᱱᱤᱭᱟᱜ ᱡᱚᱵᱟᱵ ᱟᱹᱰᱤ ᱞᱟᱡᱚᱵᱟᱵ ᱛᱟᱦᱮᱸ ᱠᱟᱱᱟ᱾ ᱩᱱᱤ ᱢᱮᱱ ᱠᱮᱫᱟ, "जब भी इतिहास लिखा जाएगा, बुझाने वालों में मेरा नाम लिखा जाएगा और आग लगाने वालों में आप लोग का नाम लिखा जाएगा।" इसी तर्ज पर हम लोग को आगे बढ़ना है और समाज में एक नमूना पेश करना है। ᱛᱚ ᱟᱸᱡᱚᱢ ᱠᱮᱫᱟ ᱯᱮ, ᱟᱹᱰᱤ ᱱᱟᱯᱟᱭ ᱠᱟᱛᱷᱟ᱾ ᱟᱨᱦᱚᱸ ᱟᱹᱰᱤ ᱱᱟᱯᱟᱭ ᱱᱟᱯᱟᱭ ᱠᱟᱛᱷᱟ ᱢᱮᱱᱟᱜ ᱜᱮᱭᱟ ᱱᱚᱣᱟ ᱵᱟᱠᱷᱨᱟ ᱛᱮ ᱟᱵᱚ ᱥᱚᱢᱟᱡᱽ ᱩᱛᱷᱟᱱ ᱞᱟᱹᱜᱤᱫ᱾ ᱢᱮᱱᱠᱷᱟᱱ ᱵᱷᱤᱰᱤᱭᱳ ᱱᱟᱦᱟᱜ ᱟᱹᱰᱤ ᱡᱤᱞᱤᱧᱚᱜ ᱠᱟᱱᱟ, ᱟᱫᱚ ᱚᱱᱟ ᱤᱭᱟᱹᱛᱮ ᱛᱮᱦᱮᱧᱟᱜ ᱱᱚᱣᱟ ᱵᱷᱤᱰᱤᱭᱳ ᱱᱚᱰᱮ ᱜᱤᱧ ᱠᱮᱪᱮᱫ ᱫᱟ᱾ ᱛᱚ ᱥᱟᱱᱟᱢ ᱧᱮᱧᱮᱞᱤᱭᱟᱹ ᱠᱚ ᱱᱚᱣᱟ ᱵᱷᱤᱰᱤᱭᱳ ᱟᱯᱮ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫᱟ, ᱚᱱᱟ ᱦᱤᱥᱟᱹᱵ ᱛᱮ ᱟᱯᱮᱭᱟᱜ ᱨᱟᱭ, ᱡᱟᱦᱟᱸᱭ ᱞᱟᱦᱟ ᱥᱮᱫ ᱟᱵᱚᱣᱟᱜ ᱥᱚᱢᱟᱡᱽ ᱵᱟᱲᱦᱟᱣ ᱞᱟᱹᱜᱤᱫ, ᱞᱟᱦᱟᱭ ᱤᱫᱤ ᱞᱟᱹᱜᱤᱫ, ᱚᱱᱟ ᱞᱟᱹᱜᱤᱫ ᱠᱚᱢᱮᱱᱴ ᱢᱟᱫᱽᱫᱷᱚᱢ ᱛᱮ ᱟᱯᱮᱭᱟᱜ ᱥᱟᱡᱮᱥᱚᱱ ᱦᱚᱸᱯᱮ ᱮᱢ ᱫᱟᱲᱮᱭᱟᱜᱼᱟ᱾ ᱛᱚ ᱵᱷᱤᱰᱤᱭᱳ ᱫᱚ ᱱᱚᱰᱮ ᱜᱮ ᱢᱩᱪᱟᱹᱫ ᱠᱮᱫᱟ᱾ ᱢᱟ ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾